ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱚᱠᱛᱚ ᱥᱮᱴᱮᱨ ᱟᱠᱟᱱᱟ ᱥᱚᱱᱰᱮ ᱛᱮᱞᱟ ᱮᱢ ᱵᱟᱠᱷᱨᱟ, ᱠᱚᱢᱮᱱᱴ ᱯᱟᱲᱦᱟᱣ ᱵᱟᱠᱷᱨᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱵᱚᱱ ᱯᱟᱲᱦᱟᱣ ᱞᱮᱜᱮ ᱚᱠᱚᱭ ᱠᱚᱣᱟᱜ ᱪᱮᱫ ᱠᱚ ᱠᱚᱢᱮᱱᱴ ᱥᱮᱴᱮᱨ ᱟᱠᱟᱱᱟ᱾ ᱦᱳᱭ, ᱦᱳᱭ᱾ ᱛᱮᱞᱟ ᱞᱤᱧ ᱮᱢᱟ᱾ ᱞᱚᱜᱚᱱ ᱫᱷᱟᱨᱟ᱾ ᱞᱚᱜᱚᱱ ᱫᱷᱟᱨᱟ᱾ ᱧᱮᱞᱟᱵᱚᱱ ᱱᱚᱰᱮ ᱨᱚᱜᱷᱩᱱᱟᱛᱷ ᱴᱩᱰᱩ, ᱜᱩᱰ ᱤᱵᱷᱤᱱᱤᱝ ᱵᱤ ᱮᱥ ᱫᱟᱫᱟ᱾ ᱡᱚᱦᱟᱨ ᱜᱮ, ᱜᱩᱰ ᱤᱵᱷᱤᱱᱤᱝ᱾ ᱟᱹᱰᱤ ᱟᱹᱰᱤ ᱥᱟᱨᱦᱟᱣ᱾ ᱦᱳᱭ᱾ ᱥᱟᱢᱞᱟᱞ ᱴᱩᱰᱩ ᱚᱯᱷᱤᱥᱤᱭᱟᱞ, ᱵᱷᱤᱰᱤᱭᱳ ᱥᱩᱯᱟᱨ ᱜᱮᱭᱟ ᱫᱟᱫᱟ, ᱜᱩᱰ ᱢᱚᱨᱱᱤᱝ᱾ ᱵᱟᱦᱟ ᱠᱤᱱ ᱮᱢ ᱠᱟᱜᱼᱟ, ᱵᱟᱦᱟ᱾ ᱦᱮᱸ᱾ ᱢᱮᱱᱫᱚ ᱵᱮᱨᱮᱞ ᱵᱟᱦᱟ ᱫᱚ ᱵᱟᱝ᱾ ᱛᱚᱵᱮ? ᱢᱮᱱᱫᱚ ᱯᱷᱳᱴᱳ ᱨᱮᱱᱟᱜ ᱵᱟᱦᱟ᱾ ᱱᱮᱛᱟᱨ ᱢᱟ ᱯᱷᱳᱴᱳ ᱛᱮᱜᱮ ᱡᱷᱚᱛᱚ ᱧᱟᱢᱚᱜ ᱠᱟᱱᱟ ᱥᱮ᱾ ᱯᱷᱳᱴᱳ ᱨᱮᱱᱟᱜ ᱵᱟᱦᱟ ᱱᱚᱝᱠᱟ ᱠᱤᱱ ᱮᱢ ᱠᱟᱜᱼᱟ, ᱮᱠ, ᱫᱩᱭ, ᱛᱤᱱ, ᱪᱟᱨ, ᱯᱩᱱᱭᱟᱹ ᱵᱟᱦᱟ ᱠᱤᱱ ᱮᱢ ᱠᱟᱜᱼᱟ, ᱯᱮᱭᱟ ᱡᱚᱦᱟᱨ ᱠᱤᱱ ᱮᱢ ᱠᱟᱜᱼᱟ᱾ ᱢᱤᱫ ᱦᱚᱲᱟᱜ ᱢᱟ ᱵᱟᱨᱭᱟ ᱛᱟᱭᱟ ᱛᱤ ᱥᱮ᱾ ᱵᱟᱨᱭᱟ ᱛᱤ ᱢᱟ ᱢᱤᱫ ᱫᱷᱟᱣ ᱮᱢ ᱡᱚᱦᱟᱨᱟ ᱥᱮ ᱱᱚᱝᱠᱟ᱾ ᱱᱚᱰᱮ ᱯᱮᱭᱟ ᱡᱚᱦᱟᱨ ᱠᱤᱱ ᱮᱢ ᱠᱟᱜᱼᱟ, ᱚᱱᱟ ᱛᱟᱞᱟᱨᱮ ᱟᱨᱦᱚᱸ ᱵᱟᱦᱟ ᱠᱤᱱ ᱨᱟᱲᱮᱫ ᱠᱟᱜᱼᱟ᱾ ᱯᱮᱭᱟ ᱛᱤ ᱛᱟᱭ ᱛᱚᱵᱮ? ᱯᱮᱭᱟ ᱛᱤ ᱛᱟᱭ, ᱢᱟᱱᱮ ᱯᱮ ᱦᱚᱲᱟᱜ ᱛᱤ ᱱᱚᱣᱟ ᱫᱚ᱾ ᱚᱦᱚ᱾ ᱟᱪᱪᱷᱟ, ᱥᱤᱝᱨᱟᱹᱭ ᱥᱚᱨᱮᱱ, ᱦᱟᱭ, ᱦᱮᱞᱳ, ᱵᱟᱦᱟᱫᱩᱨ ᱫᱟ, thank you, thank you, ᱟᱹᱰᱤ ᱟᱹᱰᱤ ᱥᱟᱨᱦᱟᱣ᱾ ᱟᱪᱪᱷᱟ, ᱥᱩᱯᱟᱨ ᱫᱟᱫᱟ, ᱥᱩᱠᱫᱮᱵ ᱢᱟᱨᱰᱤ ᱚᱯᱷᱤᱥᱤᱭᱟᱞ, ᱥᱩᱯᱟᱨ᱾ ᱞᱟᱢᱨᱟᱭ ᱢᱩᱨᱢᱩ, ᱵᱟᱦᱟᱫᱩᱨ ᱫᱟ, ᱟᱹᱰᱤ ᱱᱟᱯᱟᱭ ᱥᱚᱱᱰᱮ ᱛᱮᱞᱟ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ ᱵᱤᱱ ᱠᱩᱥᱤ ᱠᱟᱣᱟᱜ ᱠᱷᱟᱹᱛᱤᱨ᱾ ᱦᱳᱭ᱾ ᱦᱚᱲ ᱵᱟᱝᱠᱚ ᱠᱩᱥᱤᱭᱟᱜ ᱠᱟᱱᱟ, ᱟᱹᱵᱤᱱ ᱵᱤᱱ ᱠᱩᱥᱤ ᱠᱟᱣᱟᱜ᱾ ᱟᱹᱰᱤ ᱟᱹᱰᱤ ᱥᱟᱨᱦᱟᱣ ᱚᱱᱟ ᱠᱷᱟᱹᱛᱤᱨ᱾ ᱦᱳᱭ᱾ ᱢᱮᱫ ᱠᱷᱚᱡ ᱢᱮᱫ ᱫᱟᱜ ᱡᱚᱨᱚ ᱜᱚᱫ᱾ ᱪᱮᱫᱟᱜ ᱜᱚ? ᱠᱩᱥᱤ ᱠᱟᱣᱟᱜ ᱠᱤᱱ ᱥᱮ, ᱠᱩᱥᱤ ᱨᱮᱱᱟᱜ ᱢᱮᱫ ᱫᱟᱜ ᱠᱟᱱᱟ ᱱᱚᱣᱟ ᱫᱚ᱾ ᱟᱪᱪᱷᱟ᱾ ᱠᱩᱥᱤ ᱨᱮᱱᱟᱜ ᱢᱮᱫ ᱫᱟᱜ᱾ ᱤᱧ ᱞᱟᱹᱭᱟ ᱴᱟᱴᱠᱟ ᱜᱮ ᱵᱟᱝᱟ, ᱱᱚᱣᱟ ᱫᱚ ᱫᱩᱠ ᱨᱮᱱᱟᱜ ᱫᱚ ᱵᱟᱝ, ᱠᱩᱥᱤ ᱨᱮᱱᱟᱜ᱾ ᱦᱳᱭ᱾ ᱥᱤᱵᱯᱨᱚᱥᱟᱫᱽ ᱴᱩᱰᱩ, ᱟᱹᱰᱤ ᱱᱟᱯᱟᱭ ᱥᱚᱱᱰᱮ ᱛᱮᱞᱟ, ᱱᱩᱠᱤᱱ ᱦᱚᱸ ᱟᱹᱰᱤ ᱱᱟᱯᱟᱭ, ᱦᱮᱸ᱾ ᱟᱹᱰᱤ ᱟᱹᱰᱤ ᱥᱟᱨᱦᱟᱣ᱾ ᱥᱩᱜᱤ ᱵᱟᱥᱠᱮ, ᱟᱹᱰᱤ ᱟᱹᱰᱤ ᱡᱷᱟᱠᱟᱥ ᱵᱟᱦᱟᱫᱩᱨ ᱵᱷᱟᱭ, ᱡᱷᱟᱠᱟᱥ᱾ ᱟᱹᱰᱤ ᱟᱹᱰᱤ ᱡᱷᱟᱠᱟᱥ ᱠᱤᱱ ᱠᱟᱜ᱾ ᱫᱩᱞᱟᱹᱲ ᱥᱳᱱᱟ, ᱦᱤᱱᱫᱤ ᱛᱮᱠᱤᱱ ᱚᱞ ᱠᱟᱜᱼᱟ ᱦᱟᱸᱜ ᱱᱚᱰᱮ, ᱦᱮᱸ᱾ ᱵᱟᱦᱟᱫᱩᱨ ᱫᱟᱫᱟ, ᱟᱹᱵᱤᱱ ᱫᱚ ᱪᱤᱠᱟᱹᱛᱮ ᱵᱟᱱᱟ ᱦᱚᱲ ᱥᱚᱨᱮᱱ ᱥᱚᱨᱮᱱ ᱠᱟᱱᱟᱵᱤᱱ? ᱟᱞᱮ ᱥᱮᱫ ᱢᱟ ᱢᱤᱫ ᱯᱟᱹᱨᱤᱥ ᱢᱟ ᱵᱟᱠᱚ ᱵᱟᱯᱞᱟᱜᱼᱟ, ᱟᱯᱮ ᱥᱮᱫ ᱫᱚᱠᱚ ᱵᱟᱯᱞᱟᱜ ᱜᱮᱭᱟ᱾ ᱟᱪᱪᱷᱟ, ᱯᱷᱨᱚᱢ ᱡᱷᱟᱲᱠᱷᱚᱸᱰ᱾ ᱡᱷᱟᱲᱠᱷᱚᱸᱰ ᱠᱷᱚᱡ ᱠᱤᱱ ᱞᱟᱹᱭᱮᱜᱼᱟ ᱫᱩᱞᱟᱹᱲ ᱥᱳᱱᱟ, ᱱᱩᱠᱤᱱ ᱞᱟᱹᱭ ᱠᱤᱱ, ᱟᱹᱵᱤᱱ ᱫᱚ ᱪᱤᱠᱟᱹᱛᱮ ᱥᱚᱨᱮᱱ ᱥᱚᱨᱮᱱ? ᱟᱞᱮ ᱥᱮᱫ ᱢᱟ ᱥᱚᱨᱮᱱ ᱥᱚᱨᱮᱱ ᱵᱟᱠᱚ ᱵᱟᱯᱞᱟᱜᱼᱟ᱾ ᱟᱹᱞᱤᱧ ᱫᱚ ᱪᱤᱠᱟᱹᱛᱮ ᱥᱚᱨᱮᱱ ᱥᱚᱨᱮᱱ ᱫᱚᱞᱤᱧ ᱵᱟᱯᱞᱟᱜᱼᱟ? ᱟᱹᱞᱤᱧ ᱫᱚᱞᱤᱧ ᱵᱟᱯᱞᱟ ᱵᱟᱞᱟ ᱠᱟᱱ ᱫᱚ᱾ ᱦᱳᱭ᱾ ᱡᱟᱦᱟᱸᱭ ᱠᱚᱲᱟ ᱴᱟᱭᱴᱮᱞ ᱡᱩᱫᱤ ᱢᱩᱨᱢᱩ ᱛᱟᱦᱮᱸ ᱠᱚᱜᱼᱟ, ᱟᱡ ᱵᱟᱹᱦᱩᱣᱟᱜ ᱴᱟᱭᱴᱮᱞ ᱦᱚᱸ ᱢᱩᱨᱢᱩ? ᱵᱟᱝ᱾ ᱵᱟᱯᱞᱟ ᱠᱟᱛᱮ ᱫᱚ ᱢᱩᱨᱢᱩ᱾ ᱦᱳᱭ, ᱵᱟᱯᱞᱟ ᱠᱟᱛᱮ ᱫᱚ ᱢᱩᱨᱢᱩ᱾ ᱵᱟᱯᱞᱟ ᱠᱟᱛᱮ ᱫᱚ ᱢᱩᱨᱢᱩ᱾ ᱢᱮᱱᱠᱷᱟᱱ ᱵᱟᱯᱞᱟ ᱢᱟᱲᱟᱝ ᱨᱮᱢᱟ ᱵᱷᱮᱜᱟᱨᱮᱫ ᱛᱟᱦᱮᱸ ᱠᱚᱜᱼᱟ᱾ ᱟᱫᱚ ᱟᱹᱞᱤᱧ ᱫᱚ ᱛᱤᱨᱤ ᱯᱩᱨᱩᱥ ᱠᱟᱱᱟᱞᱤᱧ᱾ ᱛᱚ ᱵᱟᱦᱟᱫᱩᱨ ᱥᱚᱨᱮᱱᱤᱡ ᱵᱟᱹᱦᱩ ᱫᱚ ᱨᱟᱱᱚ ᱥᱚᱨᱮᱱ ᱥᱮ ᱨᱟᱱᱚ ᱢᱩᱨᱢᱩ ᱟᱭ? ᱦᱮᱸ? ᱚᱱᱟ ᱵᱟᱰᱟᱭ ᱫᱚᱨᱠᱟᱨ᱾ ᱢᱮᱱᱫᱚ, ᱦᱳᱭ, ᱱᱩᱠᱤᱱ ᱫᱚ ᱰᱟᱺᱜᱩᱣᱟᱹ ᱡᱚᱠᱷᱟ ᱫᱚ ᱨᱟᱱᱚ ᱢᱩᱨᱢᱩ᱾ ᱦᱳᱭ᱾ ᱨᱟᱱᱚ ᱢᱩᱨᱢᱩ ᱠᱩᱲᱤ ᱠᱟᱱᱟᱭ ᱱᱩᱭ ᱫᱚ᱾ ᱰᱟᱺᱜᱩᱣᱟᱹ ᱡᱚᱠᱷᱟᱜᱟᱜ ᱚᱠᱛᱚ ᱫᱚ᱾ ᱢᱮᱱᱠᱷᱟᱱ ᱵᱟᱯᱞᱟ ᱛᱟᱭᱚᱢ ᱤᱧ ᱡᱚᱠᱷᱚᱱᱤᱧ ᱟᱹᱜᱩ ᱠᱮᱫᱮᱭᱟ, ᱱᱤᱛᱚᱜ ᱫᱚ ᱤᱧᱟᱹᱜ ᱴᱟᱭᱴᱮᱞ ᱛᱮ ᱯᱚᱨᱤᱪᱤᱛᱚᱜᱼᱟᱭ ᱥᱮ? ᱥᱚᱨᱮᱱ ᱛᱮ᱾ ᱟᱫᱚ ᱤᱧ ᱫᱚ ᱢᱩᱨᱢᱩ ᱛᱮᱫᱚ ᱪᱮᱫᱟᱜ ᱤᱧ ᱯᱚᱨᱤᱪᱤᱛᱚᱜᱼᱟ? ᱦᱳᱭ, ᱛᱟᱯᱚᱨᱮ ᱦᱳᱭ᱾ ᱱᱤᱛ ᱫᱚ ᱰᱟᱺᱜᱩᱣᱟᱹ ᱠᱟᱛᱮᱫ ᱵᱟᱹᱱᱩᱜ ᱤᱧᱟ᱾ ᱟᱨ ᱟᱹᱰᱤᱜᱟᱱ ᱦᱚᱲ ᱫᱚ ᱦᱟᱸᱰᱮᱱᱟᱜ ᱴᱟᱭᱴᱮᱞ ᱦᱚᱸᱠᱚ ᱞᱟᱴᱷᱟᱭᱟ, ᱛᱟᱯᱚᱨᱮ ᱵᱟᱯᱞᱟ ᱚᱲᱟᱜ ᱴᱟᱭᱴᱮᱞ ᱦᱚᱸᱠᱚ ᱞᱟᱴᱷᱟᱭᱟ᱾ ᱚᱱᱟ ᱫᱚ ᱫᱤᱠᱩ ᱥᱤᱥᱴᱮᱢ᱾ ᱫᱤᱠᱩ ᱡᱟᱦᱟᱸ ᱞᱮᱠᱟ ᱠᱚ ᱠᱚᱨᱟᱣᱟ, ᱩᱱᱠᱩ ᱫᱚ ᱫᱷᱚᱨᱟ ᱡᱚ ᱳᱭᱥᱚᱨᱡᱚ ᱨᱟᱭ, ᱳᱭᱥᱚᱨᱡᱚ ᱨᱟᱭ ᱟᱡ ᱳᱭᱥᱚᱨᱡᱚ ᱨᱟᱭ ᱛᱮ ᱩᱱᱤ ᱫᱚ ᱧᱩᱛᱩᱢᱮ ᱟᱨᱡᱟᱣ ᱞᱮᱜᱼᱟ᱾ ᱦᱮᱸ? ᱡᱚᱠᱷᱚᱱᱮ ᱵᱟᱯᱞᱟᱭᱮᱱᱟᱭ ᱵᱚᱪᱪᱚᱱ ᱯᱚᱨᱤᱵᱟᱨ ᱨᱮ, ᱚᱢᱤᱛᱟᱵᱷ ᱵᱚᱪᱪᱚᱱᱤᱡ ᱦᱚᱯᱚᱱ ᱴᱷᱮᱱ, ᱚᱵᱷᱤᱥᱮᱠ ᱵᱚᱪᱪᱚᱱ ᱴᱷᱮᱱ, ᱟᱫᱚ ᱴᱟᱭᱴᱮᱞᱮ ᱞᱟᱜᱟᱣ ᱠᱮᱜᱼᱟ ᱳᱭᱥᱚᱨᱡᱚ ᱨᱟᱭ ᱵᱚᱪᱪᱚᱱ᱾ ᱵᱩᱡᱷᱟᱹᱣ ᱥᱮ? ᱨᱟᱭ ᱦᱚᱸᱭ ᱢᱮᱥᱟ ᱠᱮᱜᱼᱟ᱾ ᱨᱟᱭ ᱦᱚᱸᱭ ᱢᱮᱥᱟ ᱠᱮᱜᱼᱟ᱾ ᱫᱤᱠᱩ ᱫᱚᱠᱚ ᱚᱱᱠᱟ ᱠᱚ ᱢᱮᱥᱟᱭ ᱜᱮᱭᱟ, ᱟᱪᱪᱷᱟ᱾ ᱩᱱᱠᱩ ᱦᱤᱱᱫᱤ ᱵᱟᱞᱟ ᱠᱚ᱾ ᱢᱮᱱᱠᱷᱟᱱ ᱥᱟᱱᱛᱟᱲ ᱫᱚ ᱚᱱᱟ ᱫᱚ ᱱᱩᱭᱟᱜ ᱴᱟᱭᱴᱮᱞ, ᱟᱭᱳ ᱵᱟᱵᱟ ᱚᱲᱟᱜ ᱨᱮᱱᱟᱜ ᱴᱟᱭᱴᱮᱞ ᱫᱚ ᱟᱫᱚᱜᱼᱟ ᱚᱠᱟ ᱥᱮᱫ ᱛᱮ? ᱦᱳᱭ᱾ ᱨᱟᱱᱚ ᱢᱩᱨᱢᱩᱭ ᱛᱟᱦᱮᱸ ᱠᱟᱱᱟᱭ, ᱵᱟᱯᱞᱟᱭᱮᱱᱟᱹᱧ, ᱨᱟᱱᱚ ᱥᱚᱨᱮᱱ ᱮᱱᱟᱭ᱾ ᱦᱳᱭ᱾ ᱥᱤᱫᱷᱟᱹ ᱠᱟᱛᱷᱟ, ᱥᱤᱫᱷᱟᱹ᱾ ᱥᱤᱢᱯᱩᱞ ᱠᱟᱛᱷᱟ, ᱱᱚᱰᱮ ᱦᱟᱦᱟᱲᱟ ᱨᱮᱱᱟᱜ ᱵᱟᱹᱱᱩᱜᱼᱟ᱾ ᱟᱨ ᱱᱚᱝᱠᱟ ᱡᱩᱫᱤᱧ ᱚᱞ ᱠᱮᱭᱟ ᱨᱟᱱᱚ ᱢᱩᱨᱢᱩ ᱥᱚᱨᱮᱱ, ᱚᱠᱟ ᱞᱮᱠᱟ ᱚᱱᱟ ᱫᱚ? ᱩᱱᱠᱩ ᱵᱟᱠᱚ ᱠᱚᱱᱯᱷᱟᱨᱢ ᱠᱚᱜᱼᱟ ᱡᱮ ᱟᱨ ᱱᱚᱣᱟ ᱴᱟᱭᱴᱮᱞ ᱚᱠᱟ ᱫᱚ ᱢᱟᱱᱮ ᱵᱮᱛᱟᱲ ᱞᱮᱠᱟ ᱵᱟᱝ ᱟᱸᱡᱚᱢ, ᱨᱟᱱᱚ ᱢᱩᱨᱢᱩ ᱥᱚᱨᱮᱱ᱾ ᱥᱚᱨᱮᱱ᱾ ᱦᱮᱸ? ᱢᱤᱫ ᱦᱚᱲᱟᱜ ᱴᱟᱭᱴᱮᱞ ᱪᱚᱯᱤᱭᱟᱨ ᱛᱟᱦᱮᱸ ᱠᱚᱜᱼᱟ᱾ ᱦᱮᱸ? ᱪᱚᱯᱤᱭᱟᱨ ᱛᱟᱦᱮᱸ ᱠᱚᱜᱼᱟ, ᱛᱟᱯᱚᱨᱮ ᱦᱟᱱᱛᱮ ᱠᱤᱥᱠᱩ ᱛᱟᱦᱮᱸ ᱠᱚᱜᱼᱟ᱾ ᱨᱟᱱᱚ ᱪᱚᱯᱤᱭᱟᱨ ᱠᱤᱥᱠᱩ᱾ ᱢᱟᱱᱮ ᱵᱮᱛᱟᱲ ᱧᱚᱜ ᱵᱩᱡᱷᱟᱹᱜ ᱠᱟᱱᱟ᱾ ᱦᱳᱭ᱾ ᱢᱤᱫᱴᱟᱝ ᱵᱟᱯᱞᱟ ᱯᱚᱨᱮ ᱢᱟ ᱢᱤᱫᱴᱟᱝ ᱴᱟᱭᱴᱮᱞ ᱮᱱᱟ, ᱠᱚᱲᱟᱣᱟᱜ ᱴᱟᱭᱴᱮᱞ ᱛᱮ ᱯᱚᱨᱤᱪᱤᱛᱚ ᱮᱱᱟᱭ᱾ ᱦᱳᱭ᱾ ᱢᱟᱲᱟᱝ ᱨᱮ ᱢᱤᱫᱴᱟᱝ ᱛᱟᱦᱮᱸ ᱠᱟᱱ ᱛᱟᱭᱟ᱾ ᱟᱭᱳ ᱵᱟᱵᱟ ᱴᱟᱭᱴᱮᱞ ᱡᱟᱦᱟᱸ᱾ ᱦᱳᱭ᱾ ᱚᱱᱮ ᱚᱱᱠᱟ ᱠᱟᱛᱷᱟ᱾ ᱯᱟᱹᱨᱤᱥ ᱫᱚ ᱰᱟᱺᱜᱩᱣᱟᱹ ᱡᱚᱠᱷᱟ ᱜᱮ ᱫᱚ ᱢᱩᱨᱢᱩ, ᱟᱹᱞᱤᱧ ᱴᱷᱮᱡ ᱦᱮᱡ ᱯᱚᱨᱮ ᱦᱟᱸᱜ ᱮ ᱥᱚᱨᱮᱱ ᱟᱠᱟᱱᱟ᱾ ᱚᱱᱟ ᱠᱷᱟᱹᱛᱤᱨ ᱨᱟᱱᱚ ᱥᱚᱨᱮᱱ, ᱵᱟᱦᱟᱫᱩᱨ ᱥᱚᱨᱮᱱ ᱮᱱᱰ ᱨᱟᱱᱚ ᱥᱚᱨᱮᱱ᱾ ᱟᱹᱞᱤᱧ ᱴᱷᱮᱡ, ᱟᱹᱞᱤᱧ ᱞᱤᱧ ᱠᱚᱨᱟᱣᱟ᱾ ᱱᱤᱛ ᱢᱟ ᱥᱚᱨᱮᱱ ᱟᱫᱷᱟᱨ ᱠᱟᱨᱰ ᱨᱮ ᱚᱞ ᱟᱠᱟᱱ ᱛᱟᱭᱟ ᱨᱟᱱᱚ ᱥᱚᱨᱮᱱ᱾ ᱟᱫᱚ ᱨᱟᱱᱚ ᱥᱚᱨᱮᱱ ᱵᱟᱹᱞᱤᱧ ᱚᱞᱟ, ᱟᱫᱚ ᱨᱟᱱᱚ ᱢᱩᱨᱢᱩ ᱞᱤᱧ ᱚᱞᱟ᱾ ᱨᱟᱱᱚ ᱢᱩᱨᱢᱩᱣᱟᱜ ᱫᱚᱞᱤᱧ ᱟᱛᱟᱨ ᱦᱩᱭ ᱠᱮᱜᱼᱟ ᱟᱫᱷᱟᱨ ᱠᱟᱨᱰ᱾ ᱟᱪᱪᱷᱟ, ᱵᱩᱡᱷᱟᱹᱣ ᱠᱮᱜᱼᱟ ᱠᱤᱱ ᱯᱟᱞᱮ ᱜᱚᱢᱠᱮ ᱛᱤᱠᱤᱱ᱾ ᱦᱳᱭ᱾ ᱴᱩᱰᱩ ᱡᱤ ᱵᱞᱚᱜᱥ, ᱟᱭᱢᱟ ᱥᱟᱨᱦᱟᱣ ᱫᱟᱫᱟ ᱟᱨ ᱦᱤᱞᱤ ᱥᱟᱶᱛᱮ ᱵᱤᱴᱤ ᱦᱚᱸ ᱟᱹᱰᱤ ᱪᱮᱦᱨᱟ ᱜᱮ, ᱟᱹᱰᱤ ᱪᱮᱦᱨᱟ᱾ ᱥᱟᱨᱦᱟᱣ᱾ ᱩᱢᱮᱥ ᱢᱟᱹᱡᱷᱤ, ᱟᱹᱰᱤ ᱱᱟᱯᱟᱭ ᱜᱮ ᱥᱚᱸᱰᱮ ᱛᱮᱞᱟ ᱵᱷᱤᱰᱤᱭᱳ, ᱟᱹᱰᱤ ᱱᱟᱯᱟᱭ, ᱟᱹᱰᱤ ᱱᱟᱯᱟᱭ᱾ ᱟᱪᱪᱷᱟ, ᱢᱟᱨᱰᱤ ᱜᱩᱥᱴᱤ ᱚᱯᱷᱤᱥᱤᱭᱟᱞ, ᱞᱮᱴ ᱨᱮ ᱵᱷᱤᱰᱤᱭᱳ ᱧᱮᱞ ᱦᱩᱭᱱᱟ, ᱟᱹᱞᱤᱧᱟᱜ ᱠᱚᱢᱮᱱᱴ ᱯᱟᱲᱦᱟᱣ ᱠᱟᱛᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ, ᱟᱹᱰᱤ ᱠᱩᱥᱤ ᱠᱤᱱ ᱵᱩᱡᱷᱟᱹᱣ ᱠᱮᱜᱼᱟ ᱢᱟᱨᱰᱤ ᱜᱩᱥᱴᱤ ᱚᱯᱷᱤᱥᱤᱭᱟᱞ᱾ ᱟᱪᱪᱷᱟ, ᱵᱟᱫᱚᱞ ᱢᱟᱨᱰᱤ, ᱟᱹᱰᱤ ᱱᱟᱯᱟᱭ ᱜᱮ ᱵᱟᱦᱟᱫᱩᱨ ᱫᱟᱫᱟ, ᱦᱤᱞᱤ ᱟᱨ ᱵᱤᱴᱤ, ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱵᱚᱱᱚᱢᱟᱬᱤ ᱢᱟᱨᱰᱤ, ᱵᱮᱥ ᱫᱟᱫᱟ ᱟᱨ ᱦᱤᱞᱤ, ᱟᱹᱵᱤᱱᱟᱜ ᱢᱤᱫᱴᱟᱝ ᱵᱷᱤᱰᱤᱭᱳ ᱧᱮᱞ ᱵᱟᱝᱞᱤᱧ ᱢᱤᱥ ᱜᱮᱭᱟ, ᱠᱟᱨᱚᱱ ᱫᱚ ᱟᱹᱵᱤᱱᱟᱜ ᱠᱚᱢᱮᱰᱤ ᱧᱮᱞᱛᱮ ᱵᱟᱝᱞᱤᱧ ᱵᱷᱟᱜᱟᱜᱼᱟ᱾ ᱡᱷᱟᱲᱜᱨᱟᱢ ᱨᱮᱱᱟᱜ ᱵᱮᱞᱯᱟᱦᱟᱲᱤ ᱠᱷᱚᱱ ᱞᱤᱧ ᱞᱟᱹᱭᱮᱜᱼᱟ, ᱟᱹᱵᱤᱱᱟᱜ ᱡᱚᱛᱚ ᱵᱷᱤᱰᱤᱭᱳ ᱞᱤᱧ ᱧᱮᱞ ᱪᱟᱵᱟ ᱠᱮᱜᱼᱟ ᱟᱨ ᱠᱟᱨᱴᱩᱱ ᱵᱷᱤᱰᱤᱭᱳ ᱦᱚᱸᱞᱤᱧ ᱧᱮᱞ ᱠᱮᱫᱟ, ᱟᱹᱰᱤ ᱢᱚᱡᱽ ᱦᱩᱭ ᱟᱠᱟᱱᱟ᱾ ᱛᱚ ᱵᱚᱱᱚᱢᱟᱬᱤ ᱢᱟᱨᱰᱤ, ᱢᱟᱨᱰᱤ ᱛᱟᱹᱠᱤᱱ ᱟᱹᱰᱤ ᱢᱟᱨᱟᱝ ᱯᱷᱮᱱ ᱠᱟᱱᱟ ᱠᱤᱱ, ᱡᱟᱦᱟᱸ ᱵᱟᱲᱟᱭᱚᱜ ᱠᱟᱱᱟ᱾ ᱟᱪᱪᱷᱟ, ᱟᱪᱪᱷᱟ᱾ ᱚᱠᱟ ᱵᱷᱤᱰᱤᱭᱳ ᱦᱚᱸ ᱵᱟᱹᱠᱤᱱ ᱢᱤᱥᱮᱜᱼᱟ᱾ ᱚᱱᱟ ᱥᱟᱞᱟᱜ ᱛᱮ ᱟᱨᱦᱚᱸ ᱠᱟᱨᱴᱩᱱ ᱵᱷᱤᱰᱤᱭᱳ ᱠᱟᱨᱴᱩᱱ ᱦᱚᱸᱠᱤᱱ ᱧᱮᱞᱮᱜᱼᱟ᱾ ᱢᱮᱱᱫᱚ ᱟᱹᱞᱤᱧ ᱡᱟᱦᱟᱱᱟᱜ ᱜᱮ ᱦᱟᱸᱜ ᱞᱤᱧ ᱟᱲᱟᱜᱮᱜᱼᱟ, ᱡᱚᱛᱚ ᱠᱤᱱ ᱧᱮᱞᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱟᱯᱮ ᱞᱮᱠᱟᱱ ᱦᱚᱲ ᱜᱮ ᱟᱹᱞᱤᱧᱟᱜ ᱪᱮᱱᱮᱞ ᱨᱮ ᱫᱚᱨᱠᱟᱨ ᱛᱟᱦᱮᱸ ᱞᱟᱹᱠᱛᱤ᱾ ᱢᱟᱱᱮ ᱡᱟᱦᱟᱸᱭ ᱟᱹᱞᱤᱧᱟᱜ ᱵᱷᱤᱰᱤᱭᱳ ᱠᱚ ᱨᱤᱭᱮᱞ ᱠᱚ ᱠᱩᱥᱤᱭᱟᱜᱼᱟ, ᱡᱟᱦᱟᱱᱟᱜ ᱜᱮ ᱵᱮᱥ ᱵᱩᱜᱤ ᱵᱟᱹᱲᱤᱡ ᱠᱟᱛᱷᱟ ᱞᱤᱧ ᱞᱟᱹᱭ ᱥᱚᱫᱚᱨᱮᱜᱼᱟ, ᱱᱟᱥᱮᱱᱟᱜ ᱠᱚ ᱟᱸᱡᱚᱢᱮᱜᱼᱟ, ᱠᱚᱢᱮᱰᱤ ᱢᱟᱫᱽᱫᱷᱚᱢ ᱛᱮᱞᱤᱧ ᱥᱚᱫᱚᱨᱮᱜᱼᱟ, ᱮᱱᱴᱟᱨᱴᱮᱱᱢᱮᱱᱴ ᱦᱚᱪᱚᱭᱮᱫ ᱠᱚᱣᱟᱞᱤᱧ, ᱚᱱᱟᱜᱮ ᱢᱟᱨᱟᱝ ᱠᱟᱛᱷᱟ ᱫᱚ, ᱚᱱᱟᱜᱮ ᱢᱟᱨᱟᱝ ᱠᱟᱛᱷᱟ ᱫᱚ᱾ ᱟᱹᱰᱤ ᱟᱹᱰᱤ ᱥᱟᱨᱦᱟᱣ ᱟᱯᱮ ᱞᱮᱠᱟᱱ ᱠᱟᱥᱴᱚᱢᱟᱨ ᱟᱨ ᱵᱟᱝ ᱟᱯᱮ ᱞᱮᱠᱟᱱ ᱯᱷᱮᱱᱥ ᱠᱚ ᱡᱩᱫᱤ ᱠᱚ ᱛᱟᱦᱮᱱᱟ, ᱟᱹᱞᱤᱧᱟᱜ ᱠᱚᱲᱟᱢ ᱚᱥᱟᱨ ᱜᱚᱫᱚᱜᱼᱟ ᱨᱟᱹᱥᱠᱟᱹ ᱛᱮ᱾ ᱦᱳᱭ᱾ ᱟᱨᱦᱚᱸ ᱵᱷᱤᱰᱤᱭᱳ ᱵᱮᱱᱟᱣ ᱵᱟᱠᱷᱨᱟ ᱥᱟᱱᱟ, ᱱᱚᱜᱼᱚᱭ ᱱᱚᱝᱠᱟ ᱥᱟᱯᱳᱨᱴ ᱠᱚ ᱧᱟᱢᱚᱜ ᱠᱟᱱᱟ᱾ ᱟᱪᱪᱷᱟ, ᱜᱩᱨᱩ ᱪᱚᱨᱚᱱ ᱢᱩᱨᱢᱩ, ᱟᱹᱰᱤ ᱟᱹᱰᱤ ᱥᱟᱨᱦᱟᱣ ᱵᱟᱦᱟᱫᱩᱨ ᱫᱟ ᱥᱚᱱᱰᱮ ᱛᱟᱹᱞᱤᱧ᱾ ᱟᱹᱰᱤ, ᱱᱩᱠᱤᱱ ᱦᱚᱸ ᱢᱤᱫᱴᱟᱝ ᱞᱟᱭᱤᱠ, ᱢᱤᱫᱴᱟᱝ ᱵᱟᱦᱟ, ᱢᱤᱫᱴᱟᱝ, ᱵᱟᱨᱭᱟ ᱡᱚᱦᱟᱨ, ᱵᱟᱨ ᱦᱚᱲᱟᱜ, ᱦᱳᱭ᱾ ᱟᱪᱪᱷᱟ, ᱦᱟᱲᱟᱢ ᱜᱤᱫᱽᱨᱟᱹ, ᱦᱟᱲᱟᱢ ᱜᱤᱫᱽᱨᱟᱹ᱾ ᱦᱟᱲᱟᱢ ᱜᱤᱫᱽᱨᱟᱹ? ᱜᱤᱫᱽᱨᱟᱹ ᱢᱟ ᱜᱤᱫᱽᱨᱟᱹ, ᱡᱩᱫᱤ ᱦᱟᱲᱟᱢ ᱟᱠᱟᱱᱟᱭ, ᱩᱱᱤ ᱢᱟᱭ ᱦᱟᱲᱟᱢ ᱮᱱᱟᱭ᱾ ᱦᱟᱲᱟᱢ ᱜᱤᱫᱽᱨᱟᱹ ᱢᱟᱱᱮ ᱦᱟᱲᱟᱢ ᱟᱠᱟᱱᱟᱭ, ᱜᱤᱫᱽᱨᱟᱹ ᱜᱮᱭᱟᱭ᱾ ᱩᱱᱤ ᱢᱟ ᱛᱚ ᱵᱷᱩᱛ ᱜᱤᱫᱽᱨᱟᱹ ᱠᱟᱱᱟᱭ᱾ ᱦᱮᱸ, ᱜᱚᱡ ᱪᱟᱞᱟᱣ ᱞᱮᱱ ᱫᱟᱹᱲ ᱞᱟᱹᱜᱤᱫ᱾ ᱢᱟᱱᱮ ᱦᱟᱲᱟᱢ ᱪᱟᱵᱟ ᱠᱚᱜᱼᱟᱭ, ᱯᱟᱺᱰᱩ ᱠᱚᱜ ᱛᱟᱭᱟ ᱜᱚᱴᱟ, ᱟᱨ ᱜᱤᱫᱽᱨᱟᱹ ᱜᱮᱭᱟᱭ ᱫᱷᱟᱨᱟ ᱡᱮ᱾ ᱵᱷᱩᱛ ᱜᱤᱫᱽᱨᱟᱹ ᱞᱮᱠᱟ ᱵᱟᱝ? ᱦᱮᱸ, ᱠᱤᱥᱟᱹᱬ ᱵᱚᱸᱜᱟ᱾ ᱦᱮᱸ, ᱯᱩᱨᱟᱹ ᱠᱤᱥᱟᱹᱬ ᱜᱩᱸᱰᱩᱨ, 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 ᱜᱩᱸᱰᱩᱨ ᱠᱚ ᱫᱟᱹᱲ ᱠᱮᱜᱼᱟ᱾ ᱦᱟᱲᱟᱢ ᱜᱤᱫᱽᱨᱟᱹ ᱱᱚᱰᱮ ᱤᱭᱩᱴᱩᱵᱽ ᱪᱮᱱᱮᱞ, ᱦᱮᱸ᱾ ᱟᱪᱪᱷᱟ᱾ ᱟᱹᱰᱤ ᱱᱟᱯᱟᱭ ᱥᱚᱱᱰᱮ ᱛᱟᱞᱟ ᱵᱷᱤᱰᱤᱭᱳ ᱫᱟᱫᱟ, ᱤᱧ ᱦᱚᱸ ᱯᱷᱮᱢᱟᱥ ᱠᱟᱹᱧ ᱵᱤᱱ, thank you, please reply, please reply. ᱩᱱᱠᱤᱱᱟᱜ ᱞᱟᱹᱭ ᱫᱚ, ᱤᱧ ᱦᱚᱸ ᱯᱷᱮᱢᱟᱥ ᱠᱟᱹᱧ ᱵᱤᱱ, thank you, please reply. ᱦᱮᱸ, ᱡᱚᱦᱟᱨᱟᱜ ᱠᱤᱱ ᱮᱢ ᱠᱟᱜᱼᱟ᱾ ᱟᱪᱪᱷᱟ, ᱦᱟᱲᱟᱢ ᱜᱤᱫᱽᱨᱟᱹ, ᱟᱫᱚᱢ ᱦᱟᱲᱟᱢ ᱟᱠᱟᱱᱟ ᱥᱮᱢ ᱜᱤᱫᱽᱨᱟᱹ ᱜᱮᱭᱟ, ᱚᱱᱟ ᱚᱠᱟ ᱞᱮᱠᱟ? ᱟᱹᱞᱤᱧ ᱢᱟ ᱚᱱᱠᱟᱱ ᱠᱚ ᱢᱮᱥᱟ ᱜᱮ ᱵᱟᱹᱞᱤᱧ ᱢᱮᱥᱟᱭᱮᱫ᱾ ᱦᱮᱸ, ᱦᱟᱲᱟᱢ ᱦᱚᱲ ᱦᱚᱸ ᱵᱟᱹᱞᱤᱧ ᱢᱮᱥᱟᱭᱮᱫ ᱠᱚᱣᱟ, ᱜᱤᱫᱽᱨᱟᱹ ᱦᱚᱸ ᱵᱟᱹᱞᱤᱧ ᱢᱮᱥᱟᱭᱮᱫ ᱠᱚᱣᱟ᱾ ᱟᱫᱚ ᱜᱤᱫᱽᱨᱟᱹ ᱫᱚ ᱡᱟᱦᱟᱸ ᱛᱤᱥ ᱫᱚᱞᱤᱧ ᱢᱮᱥᱟᱭᱮᱫ ᱠᱚᱣᱟ, ᱦᱟᱲᱟᱢ ᱦᱚᱲ ᱫᱚ ᱦᱟᱸᱜ ᱵᱟᱹᱞᱤᱧ ᱢᱮᱥᱟ ᱠᱟᱜ ᱠᱚᱣᱟ᱾ ᱟᱫᱚ ᱟᱹᱞᱤᱧ ᱜᱮᱞᱤᱧ ᱦᱟᱲᱟᱢᱚᱜ ᱠᱟᱱᱟ᱾ ᱦᱳᱭ᱾ ᱟᱫᱚ ᱢᱮᱫ ᱛᱮ ᱧᱮᱯᱮᱞ ᱞᱮᱠᱷᱟᱱ ᱵᱟᱰᱟᱭ ᱠᱚᱜᱼᱟ, ᱯᱩᱨᱟᱹ ᱵᱤᱱ ᱦᱟᱲᱟᱢᱟ ᱥᱮ ᱯᱩᱨᱟᱹ ᱵᱤᱱ ᱜᱤᱫᱽᱨᱟᱹ ᱥᱮ ᱟᱫᱷᱟ ᱟᱫᱷᱤ ᱨᱮ ᱢᱮᱱᱟᱜ ᱵᱤᱱᱟ, ᱦᱳᱭ᱾ ᱚᱱᱟ ᱦᱚᱸ ᱵᱟᱰᱟᱭ ᱞᱟᱹᱠᱛᱤ ᱠᱟᱱᱟ᱾ ᱟᱪᱪᱷᱟ, ᱤᱱᱟᱹ ᱠᱷᱟᱱ ᱫᱚᱵᱚᱱ ᱠᱚᱨᱟᱣ ᱜᱚᱫ ᱠᱟᱜᱼᱟ᱾ ᱟᱪᱪᱷᱟ, ᱟᱸᱥ ᱟᱥᱲᱟ ᱚᱯᱷᱤᱥᱤᱭᱟᱞ, ᱟᱹᱰᱤ ᱟᱹᱰᱤ ᱥᱟᱨᱦᱟᱣ ᱫᱟᱫᱟ ᱦᱤᱞᱤ, ᱟᱹᱰᱤ ᱵᱮᱥᱴ ᱥᱚᱱᱰᱮ ᱛᱟᱞᱟ, ᱟᱹᱰᱤ ᱟᱹᱰᱤ ᱥᱟᱨᱦᱟᱣ᱾ ᱟᱪᱪᱷᱟ, ᱫᱤᱞᱤᱯ ᱢᱟᱨᱰᱤ, ᱟᱹᱰᱤ ᱱᱟᱯᱟᱭ ᱥᱚᱱᱰᱮ ᱛᱟᱞᱟ᱾ ᱟᱪᱪᱷᱟ, ᱵᱤᱱᱳᱫ ᱠᱤᱥᱠᱩ ᱵᱞᱚᱜ, ᱫᱟᱫᱟ ᱟᱹᱵᱤᱱ ᱵᱟᱯᱞᱟ ᱫᱟᱠᱟ ᱵᱟᱹᱵᱤᱱ ᱮᱢ ᱠᱟᱱᱟ ᱥᱟᱶ ᱱᱤᱢ ᱫᱟᱠᱟ ᱢᱟᱹᱰᱤ ᱦᱚᱸ᱾ ᱦᱮᱸ, ᱟᱪᱪᱷᱟ, ᱟᱪᱪᱷᱟ, ᱱᱤᱢ ᱫᱟᱠᱟ ᱢᱟᱹᱰᱤ ᱫᱚᱞᱤᱧ ᱮᱢ ᱟᱠᱟᱱᱟ, ᱟᱫᱚ ᱚᱱᱟ ᱫᱚᱠᱚ ᱯᱟᱲᱟᱣ ᱠᱟᱜ ᱜᱮᱭᱟ, ᱡᱚᱛᱚ ᱫᱚ ᱵᱟᱵᱚᱱ ᱯᱟᱲᱟᱣ ᱠᱟᱜᱼᱟ᱾ ᱦᱳᱭ᱾ ᱡᱮᱦᱩ ᱠᱚ ᱯᱟᱲᱟᱣ ᱠᱟᱜ ᱜᱮᱭᱟ, ᱟᱨ ᱵᱟᱯᱞᱟ ᱫᱟᱠᱟ ᱫᱚ ᱦᱟᱸᱜ ᱥᱟᱹᱨᱤᱜᱮ ᱵᱟᱹᱞᱤᱧ ᱮᱢ ᱠᱟᱜᱼᱟ, ᱵᱟᱹᱞᱤᱧ ᱮᱢ ᱠᱟᱜᱼᱟ ᱦᱟᱸᱜ, ᱛᱤᱥ ᱞᱤᱧ ᱮᱢᱟ ᱵᱟᱰᱟᱭ ᱦᱚᱪᱚ ᱵᱤᱱᱟ, ᱥᱮ ᱵᱟᱝᱟ? ᱚᱱᱟ ᱦᱟᱸᱜ ᱞᱤᱧ ᱞᱟᱹᱭ ᱥᱚᱫᱚᱨᱟ᱾ ᱟᱨ ᱡᱩᱫᱤ ᱵᱤᱱ ᱦᱮᱡ ᱫᱟᱲᱮᱭᱟᱜ ᱠᱷᱟᱱ ᱦᱤᱡᱩᱜ ᱵᱤᱱ᱾ ᱟᱹᱰᱤ ᱱᱟᱯᱟᱭ, ᱱᱚᱰᱮ ᱦᱟᱸᱜ ᱥᱳᱱᱟᱞᱤ ᱢᱟᱱᱰᱤ ᱵᱟᱝᱞᱟ ᱛᱮᱠᱤᱱ ᱚᱞ ᱠᱟᱜᱼᱟ, ᱦᱟᱯᱮ ᱥᱮᱧ ᱯᱟᱲᱦᱟᱣ ᱫᱟᱲᱮᱭᱟᱜᱼᱟ ᱥᱮ ᱵᱟᱝ ᱤᱧ ᱪᱮᱥᱴᱟᱭᱮᱫᱼᱟ᱾ ᱫᱟᱫᱟ ᱦᱤᱞᱤ, ᱫᱟᱫᱟ ᱦᱤᱞᱤ, ᱫᱟᱫᱟ ᱦᱤᱞᱤ, ᱪᱮᱫ ᱛᱟᱨ ᱦᱟᱸᱜ ᱚᱱᱟ ᱵᱟᱹᱧ ᱯᱟᱲᱦᱟᱣ ᱫᱟᱲᱮᱭᱟᱜ ᱠᱟᱱᱟ, ᱵᱟᱹᱧ ᱯᱟᱲᱦᱟᱣ ᱫᱟᱲᱮᱭᱟᱜ ᱜᱮᱭᱟ ᱱᱚᱣᱟ, ᱢᱟᱱᱮ ᱱᱚᱣᱟ ᱵᱟᱝ ᱵᱚᱞᱚᱱ ᱠᱟᱱᱟ᱾ ᱵᱟᱝᱞᱟ ᱚᱞ ᱥᱮ ᱫᱟᱫᱟ ᱦᱤᱞᱤ ᱫᱚᱧ ᱯᱟᱲᱦᱟᱣ ᱠᱟᱜᱼᱟ ᱯᱩᱨᱟᱹ᱾ ᱱᱚᱣᱟ ᱫᱚ ᱠᱮᱢᱚᱱ ᱟᱪᱷᱚ? ᱠᱮᱢᱚᱱ ᱠᱚᱫᱚ ᱟᱠᱟᱨ ᱞᱟᱜᱟᱣ ᱟᱠᱟᱱᱟ᱾ ᱢᱩᱪᱟᱹᱫ ᱨᱮᱫᱚ ᱱᱚ ᱦᱮᱱᱟᱜᱼᱟ᱾ ᱪᱮᱫ ᱠᱟ ᱛᱚ ᱤᱠᱟᱹᱞᱤᱧ ᱠᱷᱚᱡᱚᱜᱼᱟ᱾ ᱟᱪᱪᱷᱟ, ᱡᱟᱦᱟᱸ ᱜᱚᱫ ᱟᱠᱟᱱᱟ᱾ ᱵᱟᱥᱩᱫᱮᱵ ᱵᱞᱚᱜᱚᱨ, ᱦᱮᱸ, ᱵᱟᱦᱟᱫᱩᱨ ᱵᱚᱭᱦᱟ, ᱟᱹᱵᱤᱱ ᱫᱚ ᱚᱠᱟ ᱟᱹᱛᱩ ᱨᱮᱵᱤᱱ ᱱᱟᱹᱭᱦᱟᱹᱨ ᱟᱠᱟᱫᱼᱟ? ᱥᱚᱵᱟᱱᱰᱤ ᱟᱹᱛᱩ ᱨᱮᱞᱤᱧ ᱱᱟᱹᱭᱦᱟᱹᱨ ᱟᱠᱟᱫᱼᱟ᱾ ᱟᱪᱪᱷᱟ, ᱠᱨᱤᱥᱱᱟ ᱦᱟᱸᱥᱫᱟ ᱵᱞᱚᱜᱥ, ᱡᱚᱦᱟᱨ ᱜᱮ ᱫᱟᱫᱟ ᱫᱤᱫᱤ, ᱵᱟᱸᱠᱩᱲᱟ ᱰᱤᱥᱴᱨᱤᱠᱴ ᱵᱤᱦᱟᱨ ᱠᱷᱚᱱ ᱞᱤᱧ ᱞᱟᱹᱭᱮᱫᱼᱟ, ᱵᱞᱚᱜ ᱵᱷᱤᱰᱤᱭᱳ ᱵᱮᱱᱟᱣ ᱢᱮ ᱫᱟᱫᱟ, ᱫᱟ ᱢᱟᱨᱪ ᱠᱷᱚᱱ᱾ ᱵᱮᱱᱟᱣ ᱢᱮ ᱫᱩᱧ ᱫᱟᱫᱟ, ᱢᱟᱨᱪ ᱠᱷᱚᱱ ᱵᱮᱱᱟᱣ ᱢᱮᱱᱫᱟᱹᱧ᱾ ᱟᱪᱪᱷᱟ, ᱫᱟᱫᱟ ᱢᱟᱨᱪ ᱠᱷᱚᱱ᱾ ᱟᱪᱪᱷᱟ, ᱟᱹᱰᱤ ᱟᱹᱰᱤ ᱥᱟᱨᱦᱟᱣ ᱠᱨᱤᱥᱱᱟ ᱦᱟᱸᱥᱫᱟ ᱵᱞᱚᱜ᱾ ᱡᱤᱛᱩᱱᱟᱛᱷ ᱢᱩᱨᱢᱩ, ᱥᱟᱨᱱᱟ ᱫᱷᱚᱨᱚᱢ ᱟᱨ ᱠᱷᱨᱤᱥᱴᱟᱱ ᱫᱷᱚᱨᱚᱢ ᱠᱚ ᱵᱟᱯᱞᱟ ᱪᱮ ᱵᱟᱝ ᱜᱮ? ᱞᱟᱹᱭ ᱧᱚᱜ ᱵᱤᱱ ᱵᱟᱦᱟᱫᱩᱨ ᱫᱟ᱾ ᱟᱪᱪᱷᱟ, ᱥᱟᱨᱱᱟ ᱫᱷᱚᱨᱚᱢ ᱟᱨ ᱠᱷᱨᱤᱥᱴᱟᱱ ᱫᱷᱚᱨᱚᱢ ᱵᱟᱯᱞᱟᱜ ᱟᱠᱚ ᱪᱮ ᱵᱟᱝ, ᱱᱚᱣᱟ ᱠᱤᱱ ᱞᱟᱹᱭ ᱧᱚᱜᱮᱜᱼᱟ᱾ ᱵᱟᱯᱞᱟᱜ ᱜᱮᱭᱟ ᱠᱚ, ᱵᱟᱝ ᱫᱚ ᱵᱟᱝᱟ, ᱵᱟᱯᱞᱟᱜ ᱟᱠᱚ᱾ ᱡᱚᱛᱚ ᱫᱷᱚᱨᱚᱢ ᱨᱮᱱ ᱜᱮᱠᱚ ᱵᱟᱯᱞᱟᱜᱼᱟ᱾ ᱟᱵᱚ ᱢᱟ ᱦᱤᱱᱫᱩ ᱨᱟᱥᱴᱨᱚ ᱠᱟᱱᱟ ᱱᱚᱣᱟ ᱟᱵᱚ ᱵᱷᱟᱨᱚᱛ ᱫᱤᱥᱚᱢ ᱢᱟ᱾ ᱱᱚᱰᱮ ᱢᱟᱱᱟ ᱵᱟᱹᱱᱩᱜᱼᱟ, ᱚᱠᱚᱭ ᱥᱟᱞᱟᱜ ᱚᱠᱚᱭ ᱵᱟᱢ ᱵᱟᱯᱞᱟ ᱫᱟᱲᱮᱭᱟᱜᱼᱟ, ᱵᱟᱯᱞᱟ ᱫᱟᱲᱮᱭᱟᱜ ᱜᱮᱭᱟ ᱠᱚ᱾ ᱢᱮᱱᱠᱷᱟᱱ ᱡᱟᱦᱟᱸᱭ ᱠᱚ ᱠᱟᱞᱪᱟᱨ ᱠᱚ ᱩᱭᱦᱟᱹᱨ ᱧᱚᱜᱮᱜᱼᱟ, ᱟᱠᱚᱣᱟᱜ ᱱᱤᱡᱚ ᱱᱤᱡᱚᱨ ᱠᱟᱞᱪᱟᱨ, ᱩᱱᱠᱩ ᱫᱚ ᱟᱫᱚ ᱵᱟᱠᱚ ᱵᱟᱯᱞᱟᱜ ᱠᱟᱱᱟ᱾ ᱢᱟᱱᱮ ᱟᱠᱚ ᱵᱟᱠᱷᱨᱟ ᱟᱵᱚ ᱪᱷᱟᱹᱛᱤᱠ, ᱟᱵᱚ ᱵᱟᱠᱷᱨᱟ ᱟᱠᱚ ᱪᱷᱟᱹᱛᱤᱠ, ᱦᱮᱸ ᱥᱮ ᱵᱟᱝ? ᱚᱱᱮ ᱚᱱᱠᱟ ᱠᱟᱛᱷᱟ᱾ ᱛᱚ ᱩᱱᱠᱩ ᱫᱚ ᱵᱟᱠᱚ ᱵᱟᱯᱞᱟᱜ ᱠᱟᱱᱟ᱾ ᱟᱨ ᱡᱟᱦᱟᱸᱭ ᱚᱱᱟ ᱠᱚ ᱵᱟᱠᱚ ᱧᱮᱞᱮᱜᱼᱟ, ᱡᱚᱛᱚ ᱦᱚᱲ ᱥᱚᱢᱟᱱ ᱜᱮᱵᱚᱱ ᱧᱮᱞᱮᱫ ᱠᱚᱣᱟ, ᱩᱱᱠᱩ ᱫᱚᱠᱚ ᱵᱟᱯᱞᱟᱜ ᱠᱟᱱᱟ᱾ ᱢᱮᱱᱠᱷᱟᱱ ᱵᱟᱯᱞᱟ ᱛᱟᱭᱚᱢ ᱩᱱᱠᱩ ᱟᱫᱚ ᱠᱚ ᱢᱟᱱᱮ ᱫᱷᱚᱨᱚᱢ ᱠᱚ ᱵᱚᱫᱚᱞᱮᱫ᱾ ᱫᱷᱚᱨᱮ ᱡᱮ ᱠᱩᱲᱤ ᱢᱤᱫᱴᱟᱝ ᱠᱷᱨᱤᱥᱴᱟᱱ ᱫᱷᱚᱨᱚᱢ ᱨᱤᱱᱤᱡ ᱤᱧ ᱟᱹᱜᱩ ᱠᱮᱫᱮᱭᱟ, ᱢᱟᱱᱮ ᱤᱧ ᱡᱩᱫᱤᱧ ᱪᱟᱦᱟᱭᱮᱜᱼᱟ ᱠᱷᱨᱤᱥᱴᱟᱱ ᱫᱷᱚᱨᱚᱢ ᱨᱤᱱᱤᱡ ᱵᱟᱹᱦᱩ ᱛᱤᱧ ᱫᱩᱧ ᱦᱤᱱᱫᱩ ᱫᱷᱚᱨᱚᱢᱮᱭᱟ, ᱟᱨ ᱵᱟᱝ ᱥᱟᱨᱱᱟ ᱫᱷᱚᱨᱚᱢᱤᱭᱟᱹᱧ, ᱤᱧ ᱡᱟᱦᱟᱸ ᱫᱷᱚᱨᱚᱢ ᱨᱤᱧ ᱛᱟᱦᱮᱸ ᱠᱚᱜᱼᱟ, ᱛᱚᱵᱮ ᱫᱩᱧ ᱟᱵᱚᱣᱟᱜ ᱠᱟᱞᱪᱟᱨ ᱛᱤᱧ ᱩᱱᱤᱧ ᱪᱮᱫ ᱟᱭᱟ᱾ ᱚᱱᱟ ᱟᱡᱟᱜ ᱟᱫᱚ ᱪᱚᱨᱪ ᱵᱟᱹᱧ ᱪᱟᱞᱟᱣ ᱦᱚᱪᱚ ᱟᱭᱟ, ᱢᱟᱱᱮ ᱚᱱᱟ ᱦᱟᱸᱜ ᱟᱵᱚ ᱡᱩᱫᱤᱧ ᱵᱚᱫᱚᱞ ᱠᱮᱫᱮᱭᱟ᱾ ᱟᱨ ᱢᱤᱢᱤᱫᱴᱟᱝ ᱫᱚ ᱫᱷᱚᱨᱚ ᱡᱮ ᱤᱧ ᱠᱷᱨᱤᱥᱴᱟᱱ ᱫᱷᱚᱨᱚᱢ ᱠᱩᱲᱤᱧ ᱟᱹᱜᱩ ᱠᱮᱫᱮᱭᱟ, ᱦᱩᱭᱮᱛᱚ ᱟᱠᱚ ᱯᱷᱮᱢᱤᱞᱤ ᱚᱠᱟ ᱞᱮᱠᱟᱱᱟ ᱠᱚ, ᱟᱠᱚᱨᱮᱱ ᱯᱷᱮᱢᱤᱞᱤ ᱡᱩᱫᱤ ᱠᱚ ᱡᱳᱨ ᱡᱚᱵᱚᱨ ᱠᱤᱫᱤᱧᱟ ᱡᱮ ᱟᱢ ᱫᱚ ᱟᱯᱮᱭᱟᱜ ᱥᱟᱨᱱᱟ ᱠᱷᱚᱱ ᱫᱚ ᱠᱷᱨᱤᱥᱴᱟᱱᱚᱜ ᱢᱮ, ᱛᱚᱵᱮ ᱫᱚ ᱤᱧ ᱫᱚ ᱫᱤᱱ ᱦᱤᱞᱳᱜ ᱪᱚᱨᱪ ᱤᱧ ᱪᱟᱞᱟᱜᱼᱟ, ᱟᱫᱚ ᱚᱱᱟ ᱡᱟᱦᱮᱨ ᱜᱟᱲ ᱠᱚᱨᱮ ᱵᱚᱸᱜᱟ ᱵᱩᱨᱩ ᱫᱚ ᱵᱟᱠᱚ ᱪᱟᱞᱟᱣ ᱦᱚᱪᱚᱧᱟ᱾ ᱚᱱᱠᱟ ᱦᱚᱸ ᱦᱩᱭᱩᱜ ᱠᱟᱱᱟ᱾ ᱟᱨ ᱡᱩᱫᱤ ᱤᱧ ᱠᱷᱨᱤᱥᱴᱟᱱ ᱨᱤᱱᱤᱡ ᱠᱟᱹᱱᱟᱹᱧ, ᱮᱴᱟᱜ ᱫᱷᱚᱨᱚᱢ ᱨᱤᱱᱤᱡ ᱤᱧ ᱟᱹᱜᱩ ᱠᱮᱫᱮᱭᱟ, ᱥᱟᱨᱱᱟ ᱫᱷᱚᱨᱚᱢ ᱨᱤᱱᱤᱡ, ᱤᱧ ᱟᱫᱚᱧ ᱠᱷᱨᱤᱥᱴᱟᱱ ᱠᱮᱫᱮᱭᱟ ᱤᱧ ᱵᱟᱹᱦᱩ᱾ ᱦᱳᱭ᱾ ᱟᱫᱚ ᱫᱤᱱ ᱦᱤᱞᱳᱜ ᱜᱮ ᱟᱹᱞᱤᱧ ᱫᱚ ᱪᱚᱨᱪ ᱞᱤᱧ ᱪᱟᱞᱟᱣᱱᱟ, ᱡᱟᱦᱮᱨ ᱜᱟᱲ ᱠᱚᱫᱚ ᱟᱫᱚ ᱵᱟᱹᱧ ᱥᱮᱱ ᱦᱚᱪᱚᱭᱟ᱾ ᱱᱚᱜᱼᱚᱭ ᱱᱚᱝᱠᱟ ᱠᱟᱛᱷᱟ᱾ ᱛᱚ ᱵᱚᱫᱚᱞᱮᱜᱼᱟ ᱠᱚ ᱵᱟᱯᱞᱟ ᱛᱟᱭᱚᱢ᱾ ᱦᱳᱭ᱾ ᱦᱤᱱᱫᱩ ᱫᱷᱚᱨᱚᱢ ᱨᱮᱱ ᱦᱚᱸ ᱡᱟᱦᱟᱸ ᱞᱮᱠᱟ ᱢᱩᱥᱞᱤᱢ ᱠᱩᱲᱤ ᱠᱚᱠᱚ ᱟᱹᱜᱩᱭᱮᱫ ᱠᱚᱣᱟ, ᱛᱟᱨᱯᱚᱨᱮ ᱠᱚ ᱵᱟᱯᱞᱟᱜ ᱠᱟᱱᱟ, ᱢᱩᱥᱞᱤᱢ ᱠᱷᱚᱡ ᱠᱚ ᱦᱤᱱᱫᱩᱜ ᱠᱟᱱᱟ᱾ ᱯᱮᱲᱟ ᱦᱤᱨᱤ ᱠᱚᱢᱟ ᱛᱟᱦᱮᱸ ᱠᱚᱜᱼᱟ, ᱠᱤᱱᱛᱩ ᱫᱷᱚᱨᱚᱢ ᱜᱟᱲ ᱠᱚᱨᱮ ᱥᱮᱱᱚᱜ ᱫᱚ ᱵᱟᱭ ᱡᱩᱛᱩᱜᱼᱟ᱾ ᱦᱳᱭ᱾ ᱚᱱᱮ ᱚᱱᱠᱟ ᱵᱟᱯᱞᱟᱜ ᱠᱟᱱ ᱜᱮᱭᱟ ᱠᱚ, ᱵᱟᱯᱞᱟᱜ ᱠᱟᱱ ᱜᱮᱭᱟ ᱠᱚ᱾ ᱥᱟᱭ ᱥᱟᱭ ᱥᱟᱨᱦᱟᱣ᱾ ᱯᱷᱟᱥᱴ ᱠᱚᱢᱮᱱᱴ ᱯᱷᱟᱹᱜᱩᱱ ᱠᱚᱭᱮᱞ ᱯᱨᱚᱰᱟᱠᱥᱚᱱ, ᱯᱷᱟᱹᱜᱩᱱ ᱠᱚᱭᱮᱞ ᱯᱨᱚᱰᱟᱠᱥᱚᱱ, ᱥᱟᱭ ᱥᱟᱭ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱥᱤᱵ ᱥᱚᱝᱠᱚᱨ ᱦᱮᱢᱵᱨᱚᱢ, ᱵᱟᱫᱩ ᱫᱟ ᱦᱤᱞᱤ, ᱤᱧ ᱯᱟᱦᱴᱟ ᱠᱷᱚᱱ ᱟᱹᱰᱤ ᱥᱟᱨᱦᱟᱣ᱾ ᱵᱷᱤᱰᱤᱭᱳ ᱨᱮ ᱟᱹᱵᱤᱱ ᱥᱩᱢᱩᱝ ᱛᱮᱫᱚ ᱟᱹᱰᱤ ᱨᱟᱹᱥᱠᱟᱹ ᱵᱟᱭ ᱵᱩᱡᱷᱟᱹᱜ ᱠᱟᱱᱟ᱾ ᱤᱧ ᱱᱚᱣᱟ ᱟᱠᱴᱚᱨ ᱠᱚ ᱟᱹᱜᱩ ᱠᱚᱵᱤᱱ, ᱡᱚᱦᱟᱨ᱾ ᱟᱪᱪᱷᱟ, ᱱᱟᱣᱟ ᱟᱠᱴᱚᱨ ᱠᱟᱛᱷᱟ ᱠᱤᱱ ᱞᱟᱹᱭᱟ, ᱱᱟᱣᱟ ᱟᱠᱴᱚᱨ ᱵᱷᱤᱰᱤᱭᱳ ᱨᱮ ᱟᱹᱵᱤᱱ ᱥᱩᱢᱩᱝ ᱨᱟᱹᱥᱠᱟᱹ ᱵᱟᱭ ᱵᱩᱡᱷᱟᱹᱜ ᱠᱟᱱᱟ᱾ ᱚᱱᱟ ᱫᱚ ᱵᱟᱰᱟᱭ ᱞᱟᱹᱠᱛᱤ ᱡᱮ ᱱᱩᱠᱤᱱ ᱵᱟᱨ ᱦᱚᱲ ᱛᱮ ᱪᱮᱫᱟᱜ ᱠᱤᱱ ᱠᱚᱨᱟᱣᱟ, ᱚᱱᱟ ᱵᱟᱰᱟᱭ ᱞᱟᱹᱠᱛᱤ, ᱵᱟᱨ ᱦᱚᱲ ᱛᱮ ᱪᱮᱫᱟᱜ ᱠᱤᱱ ᱠᱚᱨᱟᱣᱟ᱾ ᱛᱚ ᱱᱚᱝᱠᱟ ᱠᱟᱱᱟ ᱯᱚᱨᱤᱥᱛᱷᱤᱛᱤ, ᱱᱚᱝᱠᱟ ᱠᱟᱱᱟ ᱯᱚᱨᱤᱥᱛᱷᱤᱛᱤ, ᱢᱮᱱᱫᱚ ᱢᱟᱱᱮ ᱢᱮᱱᱮᱡᱽᱢᱮᱱᱴ ᱱᱤᱛᱚᱜ ᱵᱟᱝ ᱥᱚᱢᱵᱷᱚᱵᱚᱜ ᱠᱟᱱᱟ, ᱢᱮᱱᱮᱡᱽᱢᱮᱱᱴ ᱵᱟᱝ ᱥᱚᱢᱵᱷᱚᱵᱚᱜ ᱠᱟᱱᱟ᱾ ᱚᱲᱟᱜ ᱠᱚᱨᱮ ᱱᱚᱝᱠᱟ ᱠᱟᱹᱢᱤ ᱠᱚ ᱯᱮᱨᱮᱡ ᱟᱠᱟᱱᱟ᱾ ᱟᱹᱞᱤᱧᱟᱜ ᱯᱟᱨᱥᱚᱱᱟᱞ ᱠᱟᱹᱢᱤ ᱠᱚ ᱢᱟᱲᱟᱝ ᱥᱮᱫ ᱚᱱᱟ ᱵᱟᱯᱞᱟ ᱵᱟᱠᱷᱨᱟ ᱠᱚ ᱯᱞᱟᱱ ᱪᱟᱹᱞᱩ ᱟᱠᱟᱱᱟ᱾ ᱦᱮᱸ᱾ ᱛᱤᱥ ᱞᱤᱧ ᱵᱟᱯᱞᱟᱜᱼᱟ, ᱚᱱᱟ ᱠᱷᱟᱹᱛᱤᱨ ᱚᱱᱟ ᱠᱚ ᱤᱫᱤ ᱠᱟᱛᱮ ᱟᱨᱮᱧᱡᱽᱢᱮᱱᱴ ᱪᱟᱹᱞᱩ ᱟᱠᱟᱱᱟ᱾ ᱚᱱᱟ ᱠᱚ ᱵᱷᱤᱛᱤᱨ ᱨᱮ ᱡᱚᱠᱷᱚᱱ ᱵᱚᱞᱚ ᱦᱩᱭᱩᱜ ᱠᱟᱱᱟ, ᱟᱹᱞᱤᱧ ᱥᱩᱴᱤᱝ ᱨᱮ ᱩᱱᱟᱹᱜ ᱴᱟᱭᱤᱢ ᱵᱟᱹᱞᱤᱧ ᱮᱢ ᱫᱟᱲᱮᱭᱟᱜ ᱠᱟᱱᱟ᱾ ᱚᱱᱟ ᱠᱷᱟᱹᱛᱤᱨ ᱟᱫᱚ ᱵᱟᱨ ᱦᱚᱲ ᱛᱮ ᱡᱟᱦᱟᱸ ᱴᱟᱭᱤᱢ ᱞᱤᱧ ᱧᱟᱢᱮᱜᱼᱟ, ᱤᱱᱟᱹ ᱨᱮᱜᱮ ᱞᱤᱧ ᱥᱩᱴᱤᱝᱮᱜᱼᱟ᱾ ᱟᱠᱴᱚᱨ ᱠᱚ ᱟᱹᱜᱩ ᱠᱟᱛᱮ ᱢᱟᱲᱟᱝ ᱫᱚ ᱪᱮᱫ ᱞᱮ ᱪᱤᱠᱟᱹᱭᱟ? ᱟᱠᱴᱚᱨ ᱦᱮᱡ ᱠᱟᱛᱮ ᱠᱚ ᱵᱟᱥᱟᱜ ᱠᱟᱱ ᱛᱟᱦᱮᱸᱫ᱾ ᱵᱟᱥᱟ ᱛᱟᱭᱚᱢ ᱞᱮ ᱠᱚᱨᱟᱣᱮᱫ ᱛᱟᱦᱮᱸᱫ᱾ ᱚᱱᱟ ᱡᱤᱱᱤᱥ ᱵᱟᱭ ᱦᱩᱭ ᱫᱟᱲᱮᱭᱟᱜ ᱠᱟᱱᱟ᱾ ᱢᱮᱱᱮᱡᱽᱢᱮᱱᱴ ᱱᱚᱣᱟ ᱦᱚᱸ ᱥᱩᱫᱷᱨᱟᱹᱜᱼᱟ, ᱵᱟᱹᱭ ᱵᱟᱹᱭ ᱛᱮ ᱥᱩᱫᱷᱨᱟᱹᱜᱼᱟ᱾ ᱟᱨ ᱛᱟᱞᱟᱨᱮ ᱪᱮᱱᱮᱞ ᱦᱚᱸ ᱰᱟᱣᱩᱱ ᱮᱱᱟ, ᱚᱱᱮ ᱡᱮ ᱡᱟᱦᱟᱸ ᱞᱮᱠᱟ ᱚᱱᱟ ᱱᱚᱵᱷᱮᱢᱵᱚᱨ ᱠᱚ ᱥᱮᱫ ᱨᱮ ᱱᱚᱝᱠᱟ ᱰᱟᱣᱩᱱ ᱮᱱᱟ, ᱟᱹᱰᱤ ᱜᱟᱱ ᱦᱚᱲᱟᱜ ᱜᱮ ᱰᱟᱣᱩᱱ ᱧᱚᱜ ᱮᱱᱟ, ᱯᱩᱨᱟᱹ ᱰᱟᱣᱩᱱ, ᱢᱟᱱᱮ ᱵᱷᱤᱭᱩᱡᱽ ᱠᱚ ᱵᱟᱝ ᱠᱚ ᱦᱮᱡ ᱞᱮᱱᱟ᱾ ᱩᱱ ᱡᱚᱠᱷᱟᱡ ᱫᱚᱞᱮ ᱠᱚᱨᱟᱣᱮᱫ ᱛᱟᱦᱮᱸᱜᱼᱟ ᱡᱚᱛᱚ ᱦᱚᱲ ᱜᱮ, ᱩᱱ ᱡᱚᱠᱷᱟᱡ ᱫᱚ ᱵᱟᱨ ᱦᱚᱲ ᱫᱚ ᱵᱟᱝ, ᱡᱚᱛᱚ ᱦᱚᱲ ᱜᱮᱞᱮ ᱠᱚᱨᱟᱣᱮᱫ ᱛᱟᱦᱮᱸᱜᱼᱟ᱾ ᱩᱱ ᱡᱚᱠᱷᱟᱡ ᱰᱟᱣᱩᱱ ᱮᱱ ᱯᱚᱨᱮ ᱚᱱᱟ ᱠᱷᱟᱹᱛᱤᱨ ᱠᱟᱹᱴᱤᱡ ᱩᱱᱠᱩ ᱠᱚ ᱪᱷᱩᱴᱤ ᱠᱚ ᱮᱢ ᱦᱩᱭᱱᱟ᱾ ᱤᱱᱟᱹ ᱛᱟᱞᱟᱨᱮ ᱟᱹᱞᱤᱧ ᱟᱹᱞᱤᱧᱟᱜ ᱯᱟᱨᱥᱚᱱᱟᱞ ᱠᱟᱹᱢᱤ ᱞᱤᱧ ᱠᱚᱨᱟᱣ ᱠᱮᱫᱼᱟ᱾ ᱤᱱᱟᱹ ᱯᱚᱨᱮ ᱢᱟᱲᱟᱝ ᱚᱯᱮᱠᱠᱷᱟ ᱱᱤᱛᱚᱜ ᱫᱚ ᱥᱴᱮᱡᱽ ᱯᱨᱳᱜᱨᱟᱢ ᱦᱚᱸ ᱵᱟᱹᱲᱛᱤ ᱧᱚᱜ ᱤᱧ ᱥᱮᱱᱚᱜ ᱠᱟᱱᱟ᱾ ᱚᱱᱟ ᱠᱷᱟᱹᱛᱤᱨ ᱠᱚ ᱢᱮᱱᱮᱡᱽᱢᱮᱱᱴ ᱵᱟᱭ ᱦᱩᱭᱩᱜ ᱠᱟᱱ ᱠᱷᱟᱹᱛᱤᱨ ᱡᱟᱦᱳ ᱵᱟᱨ ᱦᱚᱲ ᱛᱮ ᱱᱤᱛ ᱦᱟᱸᱜ ᱪᱚᱲᱟᱣ ᱦᱟᱛᱟᱲ ᱦᱩᱭ ᱟᱠᱟᱱᱟ᱾ ᱧᱮᱞᱟᱵᱚᱱ ᱦᱟᱸᱜ ᱢᱟᱲᱟᱝ ᱥᱮᱫ ᱱᱚᱣᱟ ᱵᱚᱱ ᱥᱩᱫᱷᱨᱟᱹᱜᱼᱟ ᱥᱮ ᱵᱟᱝ? ᱟᱪᱪᱷᱟ, ᱨᱚᱵᱤᱱ ᱢᱟᱨᱰᱤ, ᱫᱟᱫᱟ ᱟᱨ ᱦᱤᱞᱤ ᱢᱤᱛᱟ ᱫᱚ ᱦᱚᱸ ᱟᱹᱜᱩᱭ ᱵᱤᱱ, ᱱᱟᱯᱟᱭ ᱜᱮ ᱛᱟᱹᱠᱤᱱ ᱯᱮ ᱟᱨ ᱠᱤᱞᱤ ᱵᱤᱴᱤ ᱱᱟᱯᱟᱭ ᱜᱮ, ᱞᱟᱞᱜᱚᱲ, ᱡᱷᱟᱲᱠᱷᱚᱸᱰ ᱣᱮᱥᱴ ᱵᱮᱝᱜᱚᱞ᱾ ᱟᱹᱰᱤ ᱟᱹᱰᱤ ᱥᱟᱨᱦᱟᱣ᱾ ᱢᱤᱛᱟ ᱛᱟᱹᱠᱤᱱᱟᱜ ᱠᱟᱛᱷᱟ ᱠᱤᱱ ᱟᱹᱜᱩ ᱠᱟᱛᱷᱟ ᱠᱤᱱ ᱞᱟᱹᱭᱮᱫᱼᱟ᱾ ᱚᱱᱮ ᱡᱟᱦᱟᱸ ᱠᱟᱛᱷᱟ ᱞᱤᱧ ᱞᱟᱹᱭ ᱥᱚᱫᱚᱨ ᱠᱮᱫ, ᱤᱱᱟᱹ ᱠᱟᱛᱷᱟ ᱜᱮ ᱦᱟᱸᱜ ᱱᱚᱣᱟ ᱫᱚ᱾ ᱟᱪᱪᱷᱟ, ᱨᱚᱵᱤᱱ ᱢᱟᱨᱰᱤ, ᱫᱟᱫᱟ ᱟᱨ ᱦᱤᱞᱤ, ᱚᱦᱚ, ᱚᱱᱟ ᱫᱚᱞᱤᱧ ᱪᱟᱞᱟᱣᱟ᱾ ᱟᱪᱪᱷᱟ, ᱫᱩᱞᱟᱹᱨᱤ ᱦᱮᱢᱵᱨᱚᱢ, ᱟᱹᱰᱤ ᱱᱟᱯᱟᱭ᱾ ᱥᱚᱱᱟᱛᱚᱱ ᱢᱩᱨᱢᱩ, ᱵᱤ.ᱮᱥ. ᱫᱟ ᱦᱤᱨᱳ ᱥᱟᱹᱜᱩᱱ ᱡᱚᱦᱟᱨ᱾ ᱟᱹᱞᱤᱧ ᱱᱮᱛᱟᱨ ᱥᱚᱨᱚᱵᱟᱡᱟᱨ ᱥᱮᱫ ᱨᱮ ᱢᱮᱱᱟᱜ ᱞᱤᱧᱟ᱾ ᱟᱯᱮ ᱟᱹᱛᱩ ᱫᱚ ᱚᱠᱟ ᱥᱮᱫ ᱨᱮ? ᱟᱹᱞᱤᱧ ᱥᱚᱱᱟᱛᱚᱱ, ᱡᱷᱟᱲᱠᱷᱚᱸᱰ ᱠᱷᱚᱱ ᱡᱚᱦᱟᱨ ᱜᱮ᱾ ᱥᱚᱨᱚ ᱵᱟᱡᱟᱨ ᱥᱮᱫ ᱨᱮ ᱦᱮᱱᱟᱜ ᱢᱮᱭᱟ᱾ ᱥᱚᱨᱚ ᱵᱟᱡᱟᱨ ᱢᱮᱱᱫᱚ ᱵᱷᱚᱫᱨᱚᱠ ᱥᱚᱨᱚ ᱯᱟᱨᱮ, ᱵᱷᱚᱫᱨᱚᱠ ᱥᱚᱨᱚ, ᱟᱵᱚ ᱡᱮ ᱵᱟᱞᱮᱥᱚᱨ ᱥᱚᱨᱚ, ᱚᱱᱛᱮ ᱠᱷᱟᱱ ᱢᱟ ᱟᱞᱮ ᱯᱟᱥᱴᱟ ᱜᱮ ᱢᱮᱱᱟᱜᱼᱟ᱾ ᱟᱞᱮ ᱫᱚ ᱦᱟᱸᱜ ᱵᱷᱚᱸᱡᱽ ᱫᱤᱥᱚᱢ, ᱢᱮᱱᱠᱷᱟᱱ ᱤᱱᱟᱹ 50 ᱠᱤᱞᱳᱢᱤᱴᱟᱨ ᱰᱤᱥᱴᱮᱱᱥ, ᱟᱹᱰᱤ ᱥᱟᱺᱜᱤᱧ ᱫᱚ ᱵᱟᱝᱟ᱾ ᱟᱪᱪᱷᱟ, ᱢᱤᱛᱷᱩᱱ ᱥᱟᱱᱛᱟᱲᱤ ᱵᱞᱚᱜ, ᱵᱚᱞᱚᱱᱟ ᱯᱟᱭ ᱵᱟ ᱫᱟᱜᱟ ᱫᱮᱱᱮ ᱣᱟᱞᱟ ᱵᱷᱤᱰᱤᱭᱳ᱾ ᱟᱪᱪᱷᱟ, ᱟᱪᱪᱷᱟ, ᱫᱟᱜᱟ ᱫᱟ, ᱪᱮᱫ ᱦᱤᱱᱫᱤ ᱛᱮᱠᱚ ᱚᱞ ᱠᱟᱜᱼᱟ, ᱟᱹᱰᱤ ᱟᱹᱰᱤ ᱥᱟᱨᱦᱟᱣ᱾ ᱟᱪᱪᱷᱟ, ᱢᱟᱨᱰᱤ ᱵᱟᱹᱵᱩ ᱢᱟᱛᱟᱞ ᱠᱚᱲᱟ ᱚᱯᱷᱤᱥᱤᱭᱟᱞ, ᱢᱟᱨᱰᱤ ᱵᱟᱹᱵᱩ ᱢᱟᱛᱟᱞ ᱠᱚᱲᱟ ᱚᱯᱷᱤᱥᱤᱭᱟᱞ, ᱟᱵᱚ ᱡᱷᱚᱛᱚ ᱢᱟᱛᱟᱞ ᱠᱚᱲᱟ ᱵᱷᱟᱹᱴᱤ ᱜᱮᱵᱚᱱ ᱥᱤᱠᱟᱹᱨᱤ, ᱟᱵᱚ ᱡᱷᱚᱛᱚ ᱢᱟᱛᱟᱞ ᱠᱚᱲᱟ ᱵᱷᱟᱹᱴᱤ ᱜᱮᱵᱚᱱ ᱥᱤᱠᱟᱹᱨᱤ, ᱧᱩ ᱯᱟᱹᱨᱣᱟᱹ ᱧᱩ ᱦᱟᱺᱰᱤ ᱟᱨ ᱵᱚᱱ ᱠᱷᱟᱹᱯᱟᱹᱨᱤ, ᱧᱩ ᱦᱟᱺᱰᱤ ᱧᱩ ᱯᱟᱹᱨᱣᱟᱹ ᱟᱨ ᱵᱚᱱ ᱠᱷᱟᱹᱯᱟᱹᱨᱤ, ᱟᱵᱚ ᱡᱷᱚᱛᱚ ᱢᱟᱛᱟᱞ, ᱢᱟᱱᱮ ᱢᱟᱛᱟᱞᱟ, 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 ᱟᱵᱚ ᱢᱟᱛᱟᱞᱟ, ᱢᱟᱛᱟᱞᱟ, ᱦᱟᱺᱰᱤ, ᱦᱟᱺᱰᱤ, ᱯᱟᱹᱨᱣᱟᱹ, ᱯᱟᱹᱨᱣᱟᱹ᱾ ᱢᱮᱱᱫᱚ ᱱᱚᱣᱟ ᱥᱮᱨᱮᱧ ᱟᱹᱰᱤ ᱵᱷᱟᱭᱨᱟᱞ ᱟᱠᱟᱱᱟ, ᱵᱩᱡᱷᱟᱹᱣ? ᱜᱩᱯᱤ ᱛᱟᱹᱠᱤᱱ ᱠᱤᱱ ᱜᱩᱯᱤ ᱛᱟᱹᱠᱤᱱ ᱠᱤᱱ ᱥᱮᱨᱮᱧ ᱠᱟᱜ᱾ ᱟᱫᱚ ᱠᱟᱛᱷᱟ ᱦᱩᱭᱩᱜ ᱠᱟᱱᱟ, ᱟᱫᱚ ᱱᱩᱠᱤᱱ, ᱟᱫᱚ ᱢᱟᱨᱰᱤ ᱵᱟᱹᱵᱩ ᱢᱟᱛᱟᱞ ᱠᱚᱲᱟ ᱚᱯᱷᱤᱥᱤᱭᱟᱞ ᱟᱹᱠᱤᱱᱟᱜ ᱪᱮᱱᱮᱞ ᱧᱩᱛᱩᱢ᱾ ᱚᱱᱟ ᱠᱷᱟᱹᱛᱤᱨ ᱱᱚᱣᱟ ᱠᱟᱹᱴᱤᱡ ᱥᱮᱨᱮᱧ ᱠᱟᱛᱮ ᱞᱤᱧ ᱟᱸᱡᱚᱢᱟᱫ ᱵᱤᱱᱟ᱾ ᱟᱪᱪᱷᱟ, ᱴᱷᱤᱠ ᱜᱮᱭᱟ᱾ ᱛᱚᱜᱚᱨᱟᱢ ᱥᱚᱢᱵᱟᱫ, ᱦᱮᱸ᱾ ᱵᱤ.ᱮᱥ. ᱜᱚᱢᱠᱮ, ᱡᱚᱦᱟᱨ ᱜᱮ᱾ ᱟᱞᱮ ᱟᱹᱛᱩ ᱥᱩᱨ ᱵᱟᱫᱮ ᱯᱚᱴᱠᱟ ᱱᱮᱪᱚᱨ ᱡᱟᱥ ᱴᱩᱱᱤ ᱦᱮᱯᱨᱟᱣ ᱦᱩᱭᱩᱜ ᱠᱟᱱᱟ 9/4/2023, 9/4, ᱛᱚᱵᱮ ᱡᱟᱱᱩᱣᱟᱨᱤ, ᱢᱟᱨᱪ, ᱮᱯᱨᱤᱞ ᱨᱮ ᱦᱟᱸᱜ᱾ ᱯᱨᱟᱭᱤᱡᱽ 20,000, 15,000, 10,000, 7,000, 5,000, ᱴᱳᱴᱟᱞ ᱯᱨᱟᱭᱤᱡᱽ 65 ᱴᱤ ᱢᱮᱱᱟᱜᱼᱟ᱾ ᱵᱚᱦᱚᱲᱫᱟ ᱵᱞᱚᱠ, ᱵᱚᱰᱯᱚᱞᱥᱟ ᱜᱨᱟᱢ ᱯᱚᱧᱪᱟᱭᱮᱛ ᱨᱮ ᱟᱞᱮ ᱟᱹᱛᱩ ᱨᱮᱦᱚᱸ ᱠᱷᱨᱤᱥᱴᱟᱱ ᱥᱚᱨᱚᱢ ᱦᱚᱲ ᱢᱮᱱᱟᱜ ᱠᱚᱣᱟ᱾ ᱡᱚᱦᱟᱨ ᱜᱮ᱾ ᱟᱪᱪᱷᱟ, ᱟᱪᱪᱷᱟ᱾ ᱚᱱᱟ ᱠᱟᱛᱷᱟ ᱜᱮᱞᱤᱧ ᱦᱟᱱᱟ ᱫᱷᱟᱣ ᱡᱟᱦᱟᱸ ᱞᱮᱠᱟ ᱞᱟᱹᱭ ᱦᱩᱭ ᱞᱮᱱᱟ ᱠᱚᱢᱮᱱᱴ ᱨᱮ ᱡᱮ ᱟᱞᱮ ᱟᱹᱛᱩ ᱨᱮᱦᱚᱸ ᱢᱮᱱᱟᱜ ᱠᱟᱜ ᱠᱚᱜᱮᱭᱟ ᱠᱷᱨᱤᱥᱴᱟᱱ ᱦᱚᱲ, ᱩᱱᱠᱩ ᱥᱟᱞᱟᱜ ᱦᱚᱸ ᱢᱮᱥᱟ ᱵᱟᱲᱟ ᱦᱩᱭᱩᱜ ᱠᱟᱱ ᱜᱮᱭᱟ᱾ ᱟᱫᱚ ᱚᱲᱟᱜ ᱥᱩᱨ ᱠᱚᱨᱮ ᱦᱮᱱᱟᱜ ᱠᱟᱜ ᱠᱚᱣᱟ, ᱡᱟᱦᱟᱱᱟᱜ ᱠᱟᱹᱢᱤ ᱨᱮᱠᱚ ᱦᱚᱦᱚᱣᱟᱢ ᱠᱷᱟᱱ ᱤᱱᱠᱟᱹ ᱢᱟ ᱜᱚᱲᱚ ᱜᱚᱯᱚᱲᱚ ᱛᱟᱦᱮᱱ ᱜᱮᱭᱟ᱾ ᱦᱳᱭ᱾ ᱛᱚ ᱚᱱᱟ ᱠᱟᱛᱷᱟ ᱜᱮ ᱱᱩᱠᱤᱱ ᱦᱚᱸᱠᱤᱱ ᱞᱟᱹᱭᱮᱜᱼᱟ, ᱟᱞᱮ ᱟᱹᱛᱩ ᱨᱮᱦᱚᱸ ᱢᱮᱱᱟᱜ ᱠᱚᱣᱟ ᱠᱷᱨᱤᱥᱴᱟᱱ ᱦᱚᱲ᱾ ᱟᱹᱰᱤ ᱱᱟᱯᱟᱭ᱾ ᱛᱚ ᱴᱷᱤᱠ ᱜᱮᱭᱟ, ᱛᱚᱵᱮ ᱟᱨ ᱢᱤᱫ ᱵᱟᱨ ᱠᱚᱢᱮᱱᱴ ᱵᱚᱱ ᱧᱮᱞᱟ᱾ ᱱᱚᱣᱟ ᱥᱚᱸᱰᱮ ᱛᱟᱞᱟ ᱞᱟᱛᱟᱨ ᱨᱮ ᱡᱟᱦᱟᱸ ᱜᱮ ᱦᱟᱸᱜ ᱠᱚᱢᱮᱱᱴ ᱛᱟᱦᱮᱸ ᱠᱟᱱᱟ, ᱚᱱᱟ ᱫᱚ ᱦᱟᱸᱜ ᱪᱟᱵᱟ ᱟᱠᱟᱱᱟ ᱥᱮ ᱵᱟᱝᱟ? ᱟᱪᱪᱷᱟ, ᱧᱮᱞᱟᱵᱚᱱ, ᱧᱮᱞᱟᱵᱚᱱ, ᱚᱠᱟ ᱵᱚᱱ ᱧᱮᱞᱟ, ᱚᱠᱟ ᱵᱚᱱ ᱧᱮᱞᱟ, ᱚᱠᱟ ᱵᱚᱱ ᱧᱮᱞᱟ? ᱫᱚᱥᱟᱨ ᱡᱟᱱᱟᱢ ᱫᱩᱞᱟᱹᱲ, ᱫᱚᱥᱟᱨ ᱡᱟᱱᱟᱢ ᱫᱩᱞᱟᱹᱲ ᱵᱚᱱ ᱧᱮᱞᱟ, ᱦᱮᱸ᱾ ᱫᱚᱥᱟᱨ ᱡᱟᱱᱟᱢ ᱫᱩᱞᱟᱹᱲ ᱪᱮᱛᱟᱱ ᱨᱮ ᱪᱮᱫ ᱠᱚᱢᱮᱱᱴ ᱦᱮᱡ ᱟᱠᱟᱱᱟ, ᱠᱟᱹᱴᱤᱡ ᱥᱚᱨᱴ ᱛᱮᱵᱚᱱ ᱯᱟᱲᱦᱟᱣ ᱜᱚᱫ ᱠᱟᱜᱼᱟ, ᱵᱟᱠᱷᱟᱡ ᱵᱷᱤᱰᱤᱭᱳ ᱟᱹᱰᱤ ᱞᱚᱝᱚᱜᱼᱟ᱾ ᱟᱵᱚᱨᱮᱱ ᱢᱟ ᱤᱱᱠᱩ ᱠᱟᱥᱴᱚᱢᱟᱨ ᱠᱚᱜᱮ, ᱵᱩᱡᱷᱟᱹᱣ ᱥᱮ? ᱦᱳᱭ, ᱦᱳᱭ᱾ ᱮᱴᱟᱜ ᱠᱚ ᱢᱟ ᱵᱟᱝᱟ᱾ ᱟᱪᱪᱷᱟ, ᱨᱚᱵᱤᱱ ᱢᱟᱱᱰᱤ, ᱱᱟᱯᱟᱭ ᱵᱷᱤᱰᱤᱭᱳ ᱨᱮᱱᱟᱜ ᱯᱟᱨᱴ 2 ᱟᱹᱜᱩᱭ ᱵᱤᱱ ᱫᱟᱫᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱱᱚᱰᱮ ᱠᱤᱱ ᱚᱞ ᱠᱮᱜᱼᱟ, ᱥᱟᱨᱱᱟ ᱥᱟᱫᱚᱢ ᱚᱯᱷᱤᱥᱤᱭᱟᱞ, ᱠᱷᱩᱵ ᱪᱚᱨᱚᱠ ᱜᱮ ᱦᱩᱭ ᱟᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ᱾ ᱠᱩᱱᱟᱹᱢᱤ ᱢᱩᱨᱢᱩ, ᱤᱧᱟᱹᱜ ᱫᱩᱞᱟᱹᱲ ᱦᱚᱸ ᱟᱹᱵᱤᱱ ᱞᱮᱠᱟᱜᱮ ᱛᱟᱦᱮᱸ ᱠᱚᱜ ᱢᱟ ᱫᱟᱫᱟ ᱦᱤᱞᱤ᱾ ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱛᱟᱯᱚᱨᱮ ᱱᱚᱰᱮ ᱦᱟᱸᱜ STV official, ᱟᱹᱰᱤ ᱱᱟᱯᱟᱭ ᱵᱷᱤᱰᱤᱭᱳ, ᱵᱟᱦᱟᱫᱩᱨ ᱫᱟ ᱢᱚᱥᱛ ᱮᱠᱴᱤᱝ᱾ ᱟᱹᱰᱤ ᱟᱹᱰᱤ ᱥᱟᱨᱦᱟᱣ᱾ ᱫᱩᱞᱟᱹᱲᱤ ᱦᱮᱢᱵᱨᱚᱢ, ᱟᱹᱰᱤ ᱟᱹᱰᱤ ᱥᱟᱨᱦᱟᱣ ᱫᱟᱫᱟ ᱟᱨ ᱦᱤᱞᱤ, ᱡᱚᱦᱟᱨ ᱜᱮ, ᱟᱹᱰᱤ ᱱᱟᱯᱟᱭ ᱠᱚᱢᱮᱰᱤ ᱵᱷᱤᱰᱤᱭᱳ, ᱥᱳ ᱱᱟᱭᱤᱥ, ᱠᱷᱟᱹᱞᱤ ᱨᱟᱹᱥᱠᱟᱹ ᱨᱟᱹᱥᱠᱟᱹ ᱮᱢᱚᱜ ᱵᱤᱱ᱾ ᱟᱹᱰᱤ ᱟᱹᱰᱤ ᱥᱟᱨᱦᱟᱣ᱾ ᱟᱪᱪᱷᱟ, ᱱᱚᱣᱟ ᱨᱮᱱᱟᱜ ᱫᱚ ᱱᱤᱭᱟᱹ ᱠᱚᱜᱮ ᱵᱷᱟᱹᱜᱤ ᱵᱷᱟᱹᱜᱤᱭᱟᱜ ᱫᱚ ᱛᱟᱦᱮᱸ ᱠᱟᱱᱟ᱾ ᱟᱨ ᱠᱩᱠᱢᱩ ᱥᱟᱹᱨᱤᱭᱮᱱᱟ ᱵᱚᱱ ᱧᱮᱞ ᱧᱚᱜᱟ, ᱚᱱᱟ ᱪᱮᱛᱟᱱ ᱨᱮ ᱪᱮᱫ ᱠᱚ ᱠᱚᱢᱮᱱᱴ ᱦᱮᱡ ᱟᱠᱟᱱᱟ᱾ ᱱᱚᱰᱮ ᱥᱩᱠᱞᱟᱞ ᱦᱮᱢᱵᱨᱚᱢ, ᱵᱷᱮᱨᱤ ᱱᱟᱭᱤᱥ ᱠᱚᱢᱮᱰᱤ ᱵᱷᱤᱰᱤᱭᱳ ᱵᱟᱦᱟᱫᱩᱨ ᱫᱟ᱾ ᱟᱹᱰᱤ ᱟᱹᱰᱤ ᱥᱟᱨᱦᱟᱣ᱾ ᱢᱟᱨᱰᱤ ᱜᱩᱥᱴᱤ ᱚᱯᱷᱤᱥᱤᱭᱟᱞ, ᱣᱟᱣ ᱠᱚᱢᱮᱰᱤ ᱠᱤᱝ, ᱟᱹᱰᱤ ᱟᱹᱰᱤ ᱥᱟᱨᱦᱟᱣ᱾ PKR Murmu official entertainment, ᱟᱹᱰᱤ ᱱᱟᱯᱟᱭ ᱵᱮᱥ ᱫᱟᱫᱟ᱾ ᱟᱪᱪᱷᱟ, ᱵᱟᱥᱩᱫᱮᱵ ᱦᱟᱸᱥᱫᱟ, ᱵᱟᱦᱟᱫᱩᱨ ᱫᱟ ᱢᱟᱲᱟᱝ ᱞᱮᱠᱟ ᱠᱚᱢᱮᱰᱤ ᱟᱹᱜᱩᱭ ᱵᱤᱱ ᱥᱮ ᱯᱞᱤᱡᱽ᱾ ᱢᱟᱲᱟᱝ ᱞᱮᱠᱟ, ᱚᱱᱟ ᱵᱟᱠᱷᱨᱟ ᱜᱮ ᱦᱟᱸᱜ ᱚᱱᱮ ᱠᱚᱢᱮᱱᱴ ᱢᱟᱲᱟᱝ ᱥᱮᱫ ᱨᱮ ᱞᱟᱹᱭ ᱦᱩᱭᱱᱟ, ᱤᱱᱟᱹ ᱠᱚ ᱤᱫᱤ ᱠᱟᱛᱮᱫ ᱜᱮ ᱨᱚᱯᱚᱲᱟ᱾ ᱩᱢᱮᱥ ᱢᱟᱹᱡᱷᱤ, ᱟᱹᱰᱤ ᱡᱷᱟᱠᱟᱥ ᱜᱮ, ᱟᱹᱰᱤ ᱱᱟᱯᱟᱭ ᱠᱚᱢᱮᱰᱤ ᱦᱩᱭ ᱟᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱩᱨᱢᱩ ᱴᱷᱟᱠᱩᱨ ᱚᱯᱷᱤᱥᱤᱭᱟᱞ, ᱟᱹᱰᱤ ᱢᱚᱡᱽ, ᱟᱹᱰᱤ ᱨᱚᱢᱚᱡᱽ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ᱾ ᱛᱮᱦᱮᱧ ᱥᱮᱛᱟᱜ ᱢᱤᱫᱴᱟᱝ ᱟᱲᱟᱜ ᱦᱩᱭᱱᱟ᱾ ᱛᱮᱦᱮᱧ ᱥᱮᱛᱟᱜ ᱪᱮᱫ ᱟᱲᱟᱜ? ᱢᱤᱫ ᱯᱟᱥᱴᱟ ᱫᱩᱞᱟᱹᱲ ᱵᱮᱢᱟᱨ, ᱚᱱᱟ ᱠᱟᱹᱴᱤᱡ ᱧᱮᱞ ᱦᱩᱭᱩᱜᱼᱟ, ᱢᱤᱫ ᱯᱟᱥᱴᱟ ᱫᱩᱞᱟᱹᱲ ᱵᱮᱢᱟᱨ᱾ ᱵᱮᱥ ᱫᱟ, ᱟᱹᱰᱤ ᱱᱟᱯᱟᱭ ᱵᱩᱡᱷᱟᱹᱜ ᱠᱟᱱᱟ, ᱱᱚᱝᱠᱟ ᱜᱮ ᱠᱚᱢᱮᱰᱤ ᱟᱹᱜᱩᱭ ᱵᱮᱱ᱾ ᱨᱟᱢᱮᱥᱣᱚᱨ ᱢᱩᱨᱢᱩ ᱚᱯᱷᱤᱥᱤᱭᱟᱞ ᱛᱟᱹᱠᱤᱱ᱾ ᱢᱟᱨᱰᱤ ᱜᱩᱥᱴᱤ ᱚᱯᱷᱤᱥᱤᱭᱟᱞ, ᱜᱩᱰ ᱢᱚᱨᱱᱤᱝ ᱫᱟᱫᱟ, ᱟᱹᱰᱤ ᱥᱤᱵᱤᱞ ᱠᱚᱢᱮᱰᱤ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱩᱢᱮᱥ ᱢᱟᱹᱡᱷᱤ, ᱟᱹᱰᱤ ᱡᱷᱟᱠᱟᱥ ᱠᱚᱢᱮᱰᱤ᱾ ᱟᱪᱪᱷᱟ, ᱫᱚᱢᱮ ᱠᱤᱱ ᱞᱟᱸᱫᱟ ᱠᱟᱜᱼᱟ, ᱠᱷᱩᱵ ᱞᱟᱸᱫᱟ ᱤᱢᱳᱡᱤ ᱠᱤᱱ ᱮᱢ ᱠᱟᱜᱼᱟ᱾ ᱟᱪᱪᱷᱟ, ᱰᱟᱺᱜᱩᱣᱟᱹ ᱵᱟᱞᱟ ᱛᱤᱥᱚᱜ ᱯᱮ ᱨᱤᱞᱤᱡᱮᱜᱼᱟ? ᱵᱳᱣᱟᱞ ᱵᱟᱭᱟᱨ ᱵᱟᱹᱵᱩ᱾ ᱟᱪᱪᱷᱟ, ᱰᱟᱺᱜᱩᱣᱟᱹ ᱵᱟᱞᱟ ᱠᱟᱛᱷᱟ ᱠᱤᱱ ᱞᱟᱹᱭ ᱠᱟᱜᱼᱟ, ᱱᱚᱣᱟ ᱪᱮᱛᱟᱱ ᱨᱮ ᱛᱮᱦᱮᱧᱟᱜ ᱠᱚᱢᱮᱱᱴ ᱫᱚᱵᱚᱱ ᱢᱩᱪᱟᱹᱫᱟ, ᱛᱮᱞᱟ ᱮᱢ ᱫᱚ᱾ ᱟᱪᱪᱷᱟ, ᱵᱳᱣᱟᱞ ᱵᱟᱭᱟᱨ ᱵᱟᱹᱵᱩ᱾ ᱟᱪᱪᱷᱟ, ᱰᱟᱺᱜᱩᱣᱟᱹ ᱵᱟᱞᱟ ᱛᱤᱥ ᱵᱚᱱ ᱨᱤᱞᱤᱡᱮᱜᱼᱟ? ᱛᱚ ᱰᱟᱺᱜᱩᱣᱟᱹ ᱵᱟᱞᱟ ᱧᱮᱞ ᱵᱟᱠᱷᱨᱟ ᱫᱚ ᱫᱩᱞᱟᱹᱨᱤ ᱯᱨᱚᱰᱟᱠᱥᱚᱱ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱦᱳᱭ᱾ ᱫᱩᱞᱟᱹᱨᱤ ᱯᱨᱚᱰᱟᱠᱥᱚᱱ ᱚᱸᱰᱮ ᱦᱟᱸᱜ ᱨᱤᱞᱤᱡᱚᱜᱼᱟ, ᱢᱮᱱᱠᱷᱟᱱ ᱤᱱᱟᱹ ᱢᱟᱲᱟᱝ ᱨᱮ ᱟᱹᱞᱤᱧ ᱦᱚᱸ ᱟᱯᱰᱮᱴ ᱞᱤᱧ ᱮᱢᱟ᱾ ᱟᱨ ᱡᱩᱫᱤ ᱦᱟᱸᱜ ᱫᱩᱞᱟᱹᱨᱤ ᱯᱨᱚᱰᱟᱠᱥᱚᱱ ᱨᱮ ᱟᱯᱮ ᱡᱚᱲᱤᱛᱚ ᱵᱟᱯᱮ ᱛᱟᱦᱮᱱ ᱠᱟᱱᱟ, ᱟᱨ ᱫᱤᱱ ᱵᱟᱯᱮ ᱧᱮᱞᱮᱜᱼᱟ, ᱚᱱᱟ ᱠᱷᱟᱹᱛᱤᱨ ᱥᱟᱵᱥᱠᱨᱟᱭᱤᱵ ᱠᱟᱜᱼᱟ ᱯᱮ᱾ ᱡᱩᱫᱤ ᱱᱳᱴᱤᱯᱷᱤᱠᱮᱥᱚᱱ ᱡᱩᱫᱤ ᱯᱮ ᱫᱟᱵᱟᱣ ᱠᱟᱜᱼᱟ, ᱛᱚᱵᱮ ᱫᱚ ᱵᱷᱤᱰᱤᱭᱳ ᱚᱴᱳᱢᱮᱴᱤᱠ ᱦᱮᱡ ᱟᱯᱮᱭᱟ᱾ ᱟᱨ ᱟᱹᱞᱤᱧᱟᱜ ᱥᱟᱞᱟᱜ ᱢᱟ ᱦᱟᱸᱜ ᱡᱚᱲᱤᱛᱚ ᱢᱮᱱᱟᱜ ᱯᱮᱭᱟ, ᱡᱟᱦᱟᱸ ᱞᱤᱧ ᱴᱷᱤᱠᱟᱹᱭᱮᱜᱼᱟ, ᱟᱹᱞᱤᱧ ᱦᱟᱸᱜ ᱟᱯᱰᱮᱴ ᱞᱤᱧ ᱟᱲᱟᱜ ᱞᱮᱠᱷᱟᱱ ᱜᱮ ᱫᱩᱞᱟᱹᱨᱤ ᱯᱨᱚᱰᱟᱠᱥᱚᱱ ᱧᱮᱞ ᱛᱟᱵᱚᱱ ᱯᱮ, ᱦᱳᱭ᱾ ᱥᱮ ᱵᱟᱝᱟ? ᱴᱷᱤᱠ ᱜᱮᱭᱟ, ᱛᱚᱵᱮ ᱟᱹᱰᱤ ᱟᱹᱰᱤ ᱥᱟᱨᱦᱟᱣ᱾ ᱟᱨ ᱰᱟᱺᱜᱩᱣᱟᱹ ᱵᱟᱞᱟ ᱚᱠᱟ ᱞᱮᱠᱟ ᱦᱩᱭ ᱟᱠᱟᱱᱟ, ᱚᱱᱟ ᱪᱮᱛᱟᱱ ᱨᱮ ᱦᱟᱸᱜ ᱢᱟ ᱦᱟᱸᱜ ᱟᱹᱰᱤ ᱵᱷᱟᱹᱜᱤ ᱠᱚᱢᱮᱱᱴ ᱠᱚᱞᱤᱧ ᱧᱮᱞ ᱵᱟᱲᱟᱭᱮᱫ ᱛᱟᱦᱮᱸᱫ, ᱟᱹᱰᱤ ᱯᱮ ᱠᱩᱥᱤ ᱠᱟᱣᱟ᱾ ᱯᱷᱩᱞ ᱵᱷᱤᱰᱤᱭᱳ ᱧᱮᱞ ᱛᱟᱵᱚᱱ ᱯᱮ, ᱛᱟᱹᱦᱩ ᱢᱚᱡᱟ ᱦᱮᱱᱟᱜᱼᱟ᱾ ᱦᱳᱭ᱾ ᱟᱹᱰᱤ ᱵᱷᱟᱹᱜᱤ ᱵᱮᱱᱟᱣ ᱦᱩᱭ ᱟᱠᱟᱱᱟ᱾ ᱯᱷᱩᱞ ᱵᱷᱤᱰᱤᱭᱳ ᱯᱮ ᱧᱮᱞ ᱠᱷᱟᱱ ᱟᱹᱰᱤ ᱨᱟᱹᱥᱠᱟᱹ ᱯᱮ ᱵᱩᱡᱷᱟᱹᱣᱟ᱾ ᱱᱩᱠᱤᱱ ᱫᱚ ᱤᱧ ᱨᱮᱱ ᱢᱤᱥᱨᱟ ᱠᱤᱱ ᱨᱳᱞ ᱠᱟᱜᱼᱟ᱾ ᱦᱳᱭ, ᱦᱳᱭ᱾ ᱱᱩᱠᱤᱱ ᱫᱚ ᱦᱩᱰᱤᱧ ᱵᱤᱴᱤ ᱛᱟᱞᱮ ᱨᱳᱞ ᱠᱟᱜᱼᱟ ᱠᱤᱱ ᱚᱱᱟ ᱰᱟᱺᱜᱩᱣᱟᱹ ᱵᱟᱞᱟ ᱨᱮ᱾ ᱦᱳᱭ᱾ ᱴᱷᱤᱠ ᱜᱮᱭᱟ ᱛᱚᱵᱮ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱚᱜ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱜᱚᱰ ᱡᱚᱦᱟᱨ᱾